ᱱᱮᱠᱥᱴ ᱥᱮᱱ ᱵᱚᱱ ᱥᱮᱱᱚᱜᱼᱟ᱾ ᱱᱮᱠᱥᱴ ᱵᱚᱱ ᱥᱟᱵᱟ, ᱱᱚᱣᱟ ᱫᱚ ᱥᱟᱹᱨᱤᱜᱮ ᱥᱟᱹᱜᱟᱹᱭ ᱵᱚᱫᱚᱞᱮᱱᱟ ᱫᱩᱞᱟᱹᱲ ᱫᱚ ᱵᱟᱹᱴᱤ ᱨᱮ᱾ ᱥᱟᱹᱜᱟᱹᱭ ᱵᱚᱫᱚᱞᱮᱱᱟ ᱫᱩᱞᱟᱹᱲ ᱫᱚ ᱵᱟᱹᱴᱤ ᱨᱮ᱾ ᱱᱚᱜᱼᱚᱭ ᱱᱚᱣᱟ ᱪᱮᱛᱟᱱ ᱨᱮ ᱪᱮᱫ ᱠᱚ ᱠᱚᱢᱮᱱᱴ ᱦᱮᱡ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ ᱱᱤᱛᱚᱜ᱾ ᱴᱷᱤᱠ ᱜᱮᱭᱟ, ᱚᱠᱛᱚ ᱵᱟᱝ ᱵᱤᱞᱚᱢ ᱠᱟᱛᱮᱫ ᱢᱟᱲᱟᱝ ᱥᱮᱱ ᱵᱚᱱ ᱞᱟᱦᱟ ᱥᱮᱱᱚᱜᱼᱟ᱾ ᱞᱟᱦᱟ ᱥᱮᱱᱚᱜᱼᱟ᱾ ᱟᱪᱪᱷᱟ, ᱨᱚᱜᱷᱩᱱᱟᱛᱷ ᱦᱮᱢᱵᱨᱚᱢ, ᱨᱤᱭᱮᱞᱤ ᱥᱟᱹᱨᱤ ᱠᱟᱛᱷᱟ ᱵᱮᱥ ᱫᱟᱫᱟ, ᱵᱟᱨᱭᱟ ᱜᱤᱫᱽᱨᱟᱹ ᱵᱟᱹᱜᱤ ᱠᱟᱛᱮᱫ ᱰᱟᱺᱜᱩᱣᱟᱹ ᱠᱚᱲᱟ ᱨᱮ ᱡᱟᱶᱟᱭᱚᱜ ᱠᱟᱱᱟᱭ᱾ ᱫᱟᱭᱟ ᱠᱟᱛᱮᱫ ᱵᱟᱹᱦᱩ ᱠᱩᱲᱤ ᱫᱚ ᱜᱤᱫᱽᱨᱟᱹ ᱵᱟᱹᱜᱤ ᱠᱟᱛᱮᱫ ᱰᱟᱺᱜᱩᱣᱟᱹ ᱠᱚᱲᱟ ᱨᱮ ᱡᱟᱶᱟᱭ ᱟᱞᱚᱯᱮ ᱨᱤᱠᱟᱹᱭᱟ᱾ ᱢᱮᱱᱤ ᱢᱮᱱᱤ thanks BS ᱵᱨᱳ᱾ ᱛᱚ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ, ᱵᱟᱨᱭᱟ ᱜᱤᱫᱽᱨᱟᱹ ᱵᱟᱹᱜᱤ ᱠᱟᱛᱮ ᱡᱟᱶᱟᱭᱚᱜ ᱥᱟᱱᱟᱭᱮ ᱠᱟᱱᱟ᱾ ᱱᱩᱭᱟᱜ ᱯᱚᱨᱤᱥᱛᱷᱤᱛᱤ ᱱᱚᱝᱠᱟ ᱠᱟᱱᱟ, ᱱᱩᱭ ᱠᱚ ᱫᱟᱞᱮ ᱠᱟᱱᱟ᱾ ᱱᱚᱰᱮ ᱫᱚ ᱵᱷᱩᱞ ᱫᱚ ᱦᱟᱸᱜ ᱡᱷᱚᱛᱚ ᱦᱚᱲᱟᱜ ᱜᱮ᱾ ᱡᱟᱶᱟᱭ ᱛᱟᱭ ᱵᱩᱞᱩᱜ ᱠᱟᱱᱟᱭ, ᱫᱟᱞᱮ ᱠᱟᱱᱟᱭ, ᱚᱱᱟ ᱠᱷᱟᱹᱛᱤᱨ ᱮᱴᱟᱜ ᱨᱮ ᱡᱟᱶᱟᱭ ᱥᱟᱱᱟᱭᱮ ᱠᱟᱱᱟ᱾ ᱵᱮᱥ ᱧᱚᱜ ᱥᱩᱠ ᱥᱚᱝᱥᱟᱨᱮ ᱯᱟᱸᱡᱟᱭᱮᱫᱼᱟᱭ᱾ ᱩᱱᱤ ᱵᱟᱰᱟᱭᱟ ᱤᱧ ᱵᱟᱹᱦᱩ ᱠᱩᱲᱤ ᱠᱟᱱᱟᱭ, ᱮᱱᱛᱮ ᱨᱮᱦᱚᱸ ᱢᱚᱱᱮ ᱨᱮ ᱦᱮᱡ ᱟᱠᱟᱱᱟ ᱯᱟᱞᱮ ᱦᱟᱸᱰᱮ ᱫᱚ ᱥᱩᱠ ᱨᱤᱧ ᱛᱟᱦᱮᱱᱟ᱾ ᱚᱱᱟ ᱠᱷᱟᱹᱛᱤᱨ ᱜᱤᱫᱽᱨᱟᱹ ᱠᱚ ᱵᱟᱹᱜᱤ ᱦᱚᱴᱚ ᱠᱟᱛᱮ ᱡᱟᱶᱟᱭᱚᱜ ᱥᱟᱱᱟᱭᱮ ᱠᱟᱱᱟ᱾ ᱡᱮᱦᱮᱛᱩ ᱦᱟᱸᱰᱮ ᱠᱚ ᱫᱟᱞᱮ ᱠᱟᱱᱟ, ᱟᱡ ᱫᱩᱠ ᱮ ᱵᱩᱡᱷᱟᱹᱣ ᱠᱟᱜᱼᱟᱭ᱾ ᱯᱩᱭᱞᱩ ᱠᱟᱨᱚᱱ᱾ ᱟᱨ ᱢᱤᱢᱤᱫᱴᱟᱝ ᱵᱟᱹᱦᱩ ᱠᱩᱲᱤ ᱫᱚ ᱩᱱᱠᱩ ᱫᱚ ᱥᱩᱠ ᱠᱚ ᱯᱟᱸᱡᱟᱭᱟ᱾ ᱚᱠᱟ ᱥᱩᱠ? ᱦᱚᱲᱢᱚ ᱨᱮᱱᱟᱜ ᱥᱩᱠ, ᱡᱩᱣᱟᱹᱱ ᱨᱮᱱᱟᱜ ᱥᱩᱠ᱾ ᱩᱱᱠᱩ ᱠᱚ ᱞᱟᱹᱭᱟ, "ᱤᱧ ᱫᱚ ᱟᱨ ᱢᱤᱫ ᱴᱷᱮᱱᱤᱧ ᱡᱟᱶᱟᱭᱚᱜᱼᱟ, ᱱᱩᱭ ᱴᱷᱮᱡ ᱫᱚ ᱤᱱᱟᱹᱜ ᱜᱮ ᱢᱚᱱᱮ ᱯᱩᱨᱟᱹᱣᱮᱱ ᱛᱤᱧ᱾" ᱚᱱᱠᱟᱱ ᱠᱚ ᱦᱚᱸ ᱦᱮᱱᱟᱜ ᱠᱚᱣᱟ᱾ ᱚᱱᱟ ᱠᱷᱟᱹᱛᱤᱨ ᱟᱞᱮ ᱯᱟᱦᱴᱟ ᱛᱮ ᱱᱤᱱᱟᱹᱜ ᱜᱮᱞᱮ ᱞᱟᱹᱭᱟ, ᱢᱮᱱᱠᱷᱟᱱ ᱟᱯᱟᱱ ᱟᱹᱯᱤᱱ ᱵᱷᱟᱹᱜᱤ ᱵᱚᱱ ᱵᱩᱡᱷᱟᱹᱜ ᱢᱟ᱾ ᱜᱤᱫᱽᱨᱟᱹ ᱯᱤᱫᱽᱨᱟᱹ ᱠᱟᱛᱮᱫ ᱫᱟᱹᱲ ᱵᱟᱹᱜᱤ ᱦᱚᱸ ᱵᱟᱭ ᱴᱷᱤᱠ ᱠᱟᱱᱟ᱾ ᱡᱩᱫᱤ ᱫᱟᱹᱲ ᱵᱟᱹᱜᱤ ᱨᱮᱱᱟᱜ ᱛᱟᱦᱮᱸ ᱠᱟᱱᱟ, ᱩᱱᱤ ᱢᱟ ᱜᱤᱫᱽᱨᱟᱹ ᱠᱮᱫ ᱠᱚᱣᱟᱢ ᱪᱮᱫᱟᱜ? ᱪᱮᱫᱟᱜ ᱮᱢ ᱫᱟᱹᱲ ᱵᱟᱹᱜᱤ, ᱜᱤᱫᱽᱨᱟᱹ ᱠᱮᱫ ᱠᱚᱣᱟ? ᱩᱱᱤ ᱟᱢ ᱢᱟᱢ ᱵᱟᱰᱟᱭ ᱜᱮ ᱱᱩᱭᱮ ᱧᱩᱭᱮᱫᱼᱟᱭ᱾ ᱧᱩ ᱫᱚ ᱴᱟᱴᱠᱟ ᱫᱚ ᱵᱟᱭ ᱧᱩᱭᱟ, ᱠᱤᱪᱷᱩ ᱫᱤᱱ ᱯᱚᱨᱮ ᱜᱮ ᱦᱟᱸᱜ ᱮ ᱧᱩ ᱠᱟᱜᱼᱟᱭ, ᱵᱟᱰᱟᱭ ᱠᱟᱫᱮ ᱜᱮᱭᱟᱢ᱾ ᱥᱮ ᱵᱟᱝᱟ? ᱩᱱ ᱡᱚᱠᱷᱟᱜ ᱨᱮᱜᱮ ᱫᱟᱹᱲ ᱵᱟᱹᱜᱤ ᱛᱟᱦᱮᱸ ᱠᱟᱱᱟ ᱜᱤᱫᱽᱨᱟᱹ ᱯᱤᱫᱽᱨᱟᱹ ᱟᱹᱣᱨᱤ ᱨᱮ᱾ ᱚᱱᱟ ᱠᱚ ᱟᱞᱚᱵᱚᱱ ᱵᱷᱩᱞ ᱢᱟ᱾ ᱜᱤᱫᱽᱨᱟᱹ ᱯᱤᱫᱽᱨᱟᱹ ᱠᱚ ᱟᱨ ᱟᱢ ᱜᱮᱥᱮ ᱨᱟᱹᱥᱠᱟᱹ ᱨᱮᱢ ᱛᱟᱦᱮᱱᱟ, ᱜᱤᱫᱽᱨᱟᱹ ᱫᱩᱠ ᱨᱮ ᱛᱟᱦᱮᱱ ᱫᱚ᱾ ᱵᱩᱨᱩ ᱠᱚᱪᱟ ᱯᱨᱚᱰᱟᱠᱥᱚᱱ, ᱨᱤᱭᱮᱞᱤ ᱥᱳ ᱤᱱᱴᱟᱨᱮᱥᱴᱤᱝ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱟᱪᱪᱷᱟ, ᱵᱟᱯᱩᱱ ᱢᱩᱨᱢᱩ, ᱵᱟᱦᱟᱫᱩᱨ ᱫᱟ, ᱟᱹᱰᱤ ᱢᱚᱡᱽ ᱠᱚᱢᱮᱰᱤ ᱵᱩᱡᱷᱟᱹᱣᱮᱱᱟ, ᱯᱟᱨᱴ 2 ᱟᱹᱜᱩᱭ ᱵᱤᱱ ᱥᱮ, ᱛᱟᱺᱜᱤ ᱨᱮ ᱢᱮᱱᱟᱜ ᱞᱤᱧᱟ᱾ ᱟᱹᱰᱤ ᱟᱹᱰᱤ ᱥᱟᱨᱦᱟᱣ᱾ ᱪᱳᱭᱛᱚᱱᱭᱚ ᱴᱩᱰᱩ, ᱥᱚᱛᱚᱨᱮ ᱫᱩᱱᱤᱭᱟᱹ ᱨᱮ ᱱᱚᱝᱠᱟ ᱜᱮ ᱦᱩᱭᱩᱜ ᱠᱟᱱᱟ᱾ ᱥᱟᱹᱨᱤ ᱠᱟᱛᱷᱟ ᱜᱮᱵᱤᱱ ᱞᱟᱹᱭ ᱠᱮᱫᱟ᱾ ᱥᱟᱹᱨᱤ ᱠᱟᱛᱷᱟ ᱜᱮ᱾ ᱚᱱᱟ ᱤᱫᱤ ᱠᱟᱛᱮ ᱜᱮ ᱛᱚ ᱱᱚᱣᱟ ᱢᱟ ᱱᱤᱦᱟᱹᱛ ᱵᱮᱱᱟᱣ ᱦᱩᱭ ᱠᱟᱱᱟ ᱟᱫᱚ᱾ ᱟᱪᱪᱷᱟ, ᱱᱚᱰᱮ ᱱᱮᱠᱥᱴ ᱠᱚᱢᱮᱱᱴ, ᱞᱟᱵᱷᱞᱤ ᱨᱟᱥᱢᱤ, ᱥᱩᱯᱟᱨ ᱵᱷᱤᱰᱤᱭᱳ ᱫᱟᱫᱟ᱾ ᱦᱤᱞᱤ, ᱵᱮᱥ ᱫᱟᱫᱟ, ᱟᱹᱵᱤᱱ ᱨᱤᱱ ᱫᱚ ᱟᱭᱳ ᱵᱟᱵᱟ ᱫᱚ ᱢᱮᱱᱟᱜ ᱠᱚᱣᱟ ᱥᱮ ᱵᱟᱝᱜᱮ, ᱠᱟᱹᱴᱤᱡ ᱞᱟᱹᱭ ᱵᱤᱱ᱾ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ, ᱟᱹᱰᱤ ᱫᱤᱱ ᱯᱚᱨᱮ ᱢᱤᱫ ᱠᱟᱛᱷᱟ ᱵᱤᱱ ᱞᱟᱹᱭ ᱥᱚᱫᱚᱨᱟ᱾ ᱤᱧ ᱵᱟᱵᱟ ᱛᱤᱧ ᱴᱩᱣᱟᱹᱨ ᱟᱠᱟᱱᱟ, ᱱᱩᱭ ᱦᱚᱸ ᱵᱟᱵᱟ ᱛᱮᱭ ᱴᱩᱣᱟᱹᱨ ᱟᱠᱟᱱᱟᱭ᱾ ᱢᱮᱱᱫᱚ ᱡᱟᱱᱟᱢ ᱵᱟᱵᱟ ᱱᱩᱭ ᱦᱚᱸ ᱵᱟᱹᱱᱩᱜ ᱮᱭᱟ, ᱜᱤᱫᱽᱨᱟᱹ ᱨᱮᱠᱚ ᱫᱟᱹᱲ ᱵᱟᱹᱜᱤ ᱠᱟᱣᱫᱮᱭᱟ᱾ ᱢᱮᱱᱫᱚ ᱵᱚᱸᱜᱟ ᱛᱟᱞᱟ ᱟᱠᱟᱱᱟᱭ, ᱵᱩᱞᱩᱝ ᱟᱹᱠᱷᱨᱤᱧ ᱮ ᱪᱟᱞᱟᱣ ᱟᱠᱟᱱᱟ᱾ ᱟᱨ ᱤᱧ ᱫᱚ ᱠᱚᱞᱮᱡᱽ ᱚᱠᱛᱚ ᱴᱟᱭᱤᱢ ᱨᱮ, ᱠᱚᱞᱮᱡᱽ ᱵᱟᱝ ᱪᱟᱵᱟ ᱞᱮᱱᱟ, ᱠᱚᱞᱮᱡᱽ ᱯᱟᱲᱦᱟᱣ ᱚᱠᱛᱚ ᱨᱮᱜᱮ ᱤᱧ ᱦᱚᱸᱧ ᱴᱩᱣᱟᱹᱨ ᱮᱱᱟ ᱵᱟᱵᱟ ᱛᱮ᱾ ᱛᱚ ᱢᱚᱴᱟᱢᱩᱴᱤ ᱤᱱᱟᱹ ᱛᱟᱭᱚᱢ ᱤᱭᱩᱴᱩᱵᱽ ᱨᱮ ᱟᱬᱜᱚ ᱦᱩᱭᱱᱟ᱾ ᱟᱨ ᱤᱭᱩᱴᱩᱵᱽ ᱨᱮ ᱱᱚᱜᱼᱚᱭ ᱦᱟᱸᱜ ᱪᱟᱹᱞᱩ ᱵᱟᱲᱟ ᱟᱠᱟᱱᱟ ᱢᱚᱴᱟᱢᱩᱴᱤ, ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱨ ᱦᱩᱭᱮᱱ ᱜᱮᱭᱟ, ᱱᱚᱣᱟ ᱫᱚ ᱟᱹᱰᱤ ᱫᱤᱱ ᱨᱮᱱᱟᱜ ᱠᱟᱛᱷᱟ ᱠᱟᱱᱟ, ᱱᱤᱛᱟᱜ ᱠᱟᱛᱷᱟ ᱫᱚ ᱵᱟᱝ ᱠᱟᱱᱟ, ᱫᱩᱠ ᱫᱚ ᱠᱟᱹᱴᱤᱡ ᱫᱚ ᱦᱤᱲᱤᱧ ᱧᱚᱜ ᱟᱠᱟᱱ ᱜᱮᱭᱟ ᱦᱟᱸᱜ᱾ ᱟᱪᱪᱷᱟ, ᱱᱮᱠᱥᱴ, ᱯᱤᱠᱟᱨ ᱢᱩᱨᱢᱩ ᱚᱯᱷᱤᱥᱤᱭᱟᱞ ᱮᱱᱴᱟᱨᱴᱮᱱ, ᱜᱩᱰ ᱢᱚᱨᱱᱤᱝ ᱵᱮᱥ ᱫᱟ, ᱟᱹᱰᱤ ᱟᱹᱰᱤ ᱥᱟᱨᱦᱟᱣ ᱵᱮᱥ ᱫᱟᱫᱟ, ᱫᱤᱥᱚᱢ ᱨᱮ ᱱᱚᱝᱠᱟ ᱜᱮ ᱦᱩᱭᱩᱜ ᱠᱟᱱᱟ, ᱥᱟᱱᱟᱢ ᱫᱤᱥᱚᱢᱤᱭᱟᱹ ᱠᱚ ᱱᱚᱣᱟ ᱠᱷᱟᱱ ᱜᱮ ᱴᱷᱤᱠᱟᱹᱭ ᱢᱟ, ᱠᱩᱲᱤ ᱦᱚᱯᱚᱱᱟᱜ ᱢᱚᱱᱮ ᱫᱚ ᱪᱮᱫ ᱞᱮᱠᱟ ᱢᱤᱫᱴᱟᱝ ᱵᱟᱝ ᱠᱟᱛᱮ ᱯᱟᱨᱯᱮ ᱛᱟᱦᱮᱱ ᱢᱟ, ᱵᱟᱭ ᱛᱮ ᱦᱟᱺᱰᱤ ᱯᱟᱹᱨᱣᱟᱹ ᱯᱮ ᱧᱩᱭᱮᱜᱼᱟ, ᱱᱤᱡᱮᱨ ᱮᱨᱟ ᱫᱩᱞᱟᱹᱲ ᱫᱚ ᱟᱞᱚᱯᱮ ᱦᱤᱲᱤᱧᱟ, ᱵᱟᱝᱠᱷᱟᱱ ᱫᱚ ᱮᱨᱟ ᱱᱚᱝᱠᱟ ᱜᱮᱠᱚ ᱵᱟᱹᱜᱤᱭᱟᱯᱮᱭᱟ᱾ ᱟᱹᱰᱤ ᱵᱮᱥ ᱠᱟᱛᱷᱟ᱾ ᱱᱚᱜᱼᱚᱭ ᱱᱚᱣᱟ ᱫᱚ ᱠᱚᱲᱟᱭ ᱢᱮᱛᱟᱜ ᱠᱚᱣᱟ᱾ ᱠᱚᱲᱟᱭ ᱢᱮᱛᱟ ᱠᱮᱫᱟ᱾ ᱠᱩᱲᱤ ᱫᱚ ᱦᱟᱸᱜ ᱵᱷᱩᱞ ᱫᱚ ᱵᱟᱭ ᱧᱮᱞ ᱠᱟᱜ ᱛᱟᱭᱟ᱾ ᱱᱩᱭ ᱜᱚᱢᱠᱮ ᱫᱚ ᱦᱟᱸᱜ ᱠᱚᱲᱟᱭ ᱢᱮᱱ ᱠᱟᱣᱫᱮᱭᱟ ᱡᱮ ᱱᱚᱜᱼᱚᱭ ᱱᱚᱝᱠᱟ ᱮᱨᱟ ᱡᱩᱫᱤ ᱯᱮ ᱰᱷᱤᱞᱟᱹᱣ ᱠᱚᱣᱟ, ᱡᱩᱫᱤ ᱟᱯᱮ ᱦᱟᱺᱰᱤ ᱯᱟᱹᱨᱣᱟᱹ ᱧᱩ ᱛᱮᱯᱮ ᱰᱟᱢᱟᱰᱳᱞ ᱪᱟᱵᱟᱜᱼᱟ, ᱛᱟᱦᱞᱮ ᱢᱤᱫ ᱫᱤᱱ ᱦᱤᱞᱳᱜ ᱟᱯᱮᱭᱤᱡ ᱮᱨᱟ ᱦᱚᱸᱭ ᱫᱟᱹᱲ ᱵᱟᱹᱜᱤᱭᱟ᱾ ᱫᱟᱹᱲ ᱵᱟᱹᱜᱤᱭᱟᱢᱟ᱾ ᱵᱮᱥ ᱠᱟᱛᱷᱟ ᱵᱤᱱ ᱞᱟᱹᱭ ᱠᱮᱜᱼᱟ, PKR Murmu official entertainment. ᱟᱪᱪᱷᱟ, ᱵᱮᱥᱨᱟ ᱦᱟᱨᱟᱫᱷᱚᱱ, ᱟᱹᱰᱤ ᱵᱮᱥ ᱠᱚᱢᱮᱰᱤ, ᱢᱮᱱᱠᱷᱟᱱ ᱫᱤᱱ ᱫᱤᱱ ᱦᱟᱺᱰᱤ ᱯᱟᱹᱨᱣᱟᱹ ᱧᱩ ᱠᱟᱛᱮᱫ ᱠᱩᱲᱤ ᱠᱚ ᱦᱟᱨᱠᱮᱛ ᱨᱮᱫᱚ ᱱᱚᱝᱠᱟ ᱠᱚ ᱠᱟᱹᱢᱤᱭᱟ᱾ ᱱᱚᱣᱟ ᱠᱚᱨᱮ ᱫᱚ ᱠᱷᱩᱫᱮ ᱠᱩᱲᱤ ᱠᱚᱣᱟᱜ ᱫᱳᱥ ᱫᱚ ᱡᱟᱹᱥᱛᱤ ᱜᱮ ᱛᱟᱦᱮᱱᱟ᱾ ᱠᱚᱲᱟ ᱠᱚᱣᱟᱜ ᱫᱳᱥ ᱫᱚ ᱡᱟᱹᱥᱛᱤ ᱜᱮ ᱛᱟᱦᱮᱱᱟ᱾ ᱦᱟᱺᱰᱤ ᱯᱟᱹᱨᱣᱟᱹ ᱧᱩ ᱵᱟᱹᱜᱤ ᱠᱟᱛᱮᱫ ᱟᱯᱱᱟᱨ ᱜᱷᱚᱨ ᱥᱚᱝᱥᱟᱨ ᱫᱷᱮᱭᱟᱱ ᱮᱢ ᱞᱮᱠᱷᱟᱱ ᱠᱩᱲᱤ ᱠᱚ ᱱᱚᱝᱠᱟ ᱵᱟᱝ ᱠᱚ ᱠᱟᱹᱢᱤᱭᱟ ᱯᱟᱞᱮ᱾ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ, ᱯᱟᱞᱮ ᱞᱟᱜᱟᱣ ᱠᱟᱛᱮ ᱠᱤᱱ ᱞᱟᱹᱭ ᱠᱮᱜᱼᱟ᱾ ᱡᱩᱫᱤ ᱦᱟᱺᱰᱤ ᱯᱟᱹᱨᱣᱟᱹ ᱧᱩ ᱠᱟᱛᱮ ᱱᱚᱝᱠᱟ ᱵᱟᱵᱚᱱ ᱫᱟᱞ ᱠᱚᱣᱟ, ᱵᱟᱵᱚᱱ ᱛᱚᱞ ᱠᱚᱣᱟ, ᱯᱟᱞᱮ ᱱᱚᱝᱠᱟ ᱠᱩᱲᱤ ᱠᱚ ᱵᱟᱠᱚ ᱠᱟᱹᱢᱤᱭᱟ᱾ ᱱᱚᱣᱟ ᱯᱟᱞᱮ ᱵᱟᱠᱚ ᱠᱟᱹᱢᱤᱭᱟ᱾ ᱴᱷᱤᱠ ᱠᱟᱛᱷᱟ ᱜᱮ᱾ ᱟᱥᱤᱠ ᱦᱟᱸᱥᱫᱟ, ᱟᱹᱰᱤ ᱱᱟᱯᱟᱭ ᱥᱩᱯᱚᱨ ᱫᱟᱫᱟ, ᱟᱹᱞᱤᱧᱟᱜ ᱴᱟᱭᱴᱮᱞ ᱫᱚ ᱛᱤᱥ ᱵᱤᱱ ᱟᱹᱜᱩᱭᱟ? ᱢᱚᱱᱮ ᱫᱚ ᱰᱟᱺᱜᱩᱣᱟᱹ ᱠᱩᱲᱤ ᱫᱩᱞᱟᱹᱲ 20-20, ᱪᱷᱟᱹᱰᱩᱭ ᱠᱩᱲᱤ ᱵᱟᱹᱦᱩ ᱠᱩᱲᱤ ᱫᱩᱞᱟᱹᱲ 50-50, ᱪᱷᱟᱹᱰᱩᱭ ᱠᱩᱲᱤ ᱫᱚ ᱥᱟᱥᱛᱟ, ᱫᱤᱠᱩ ᱠᱚᱲᱟ ᱠᱚ ᱱᱟᱥᱛᱟ᱾ ᱚᱱᱫᱷᱟᱢ ᱢᱚᱡᱽ ᱯᱟᱥᱴᱟ ᱠᱷᱚᱱ, ᱚᱱᱟ ᱥᱟᱶᱛᱮ ᱩᱞ ᱵᱤᱞᱤ ᱦᱚᱲᱢᱚ ᱛᱟᱢ, ᱮᱫᱮᱞ ᱦᱟᱦᱟ ᱨᱩᱯ ᱛᱟᱢ, ᱮᱫᱮᱞ ᱵᱟᱦᱟ ᱨᱩᱯ ᱛᱟᱢ᱾ ᱟᱹᱞᱤᱧ ᱵᱟᱦᱟ ᱜᱮᱢ ᱜᱟᱞᱟᱝ ᱟᱠᱟᱫ ᱯᱟᱞᱮ, ᱩᱢ ᱵᱟ ᱧᱩᱛᱩᱢ ᱛᱮ ᱟᱹᱞᱤᱧ ᱜᱮ ᱠᱟᱨᱟᱱ ᱟᱨ ᱟᱥᱤᱠ ᱦᱟᱸᱥᱫᱟ, ᱟᱹᱛᱩ ᱡᱩᱲᱤᱯᱟᱫᱟ, ᱴᱷᱟᱹᱠᱩᱨᱢᱩᱸᱰᱟ, ᱢᱚᱭᱩᱨᱵᱷᱚᱸᱡᱽ᱾ ᱯᱞᱤᱡᱽ ᱟᱹᱜᱩᱭ ᱵᱤᱱ ᱫᱟᱭᱟ ᱠᱟᱛᱮ, ᱟᱨ ᱥᱟᱱᱰᱮ ᱨᱤᱯᱞᱟᱭ ᱨᱮᱵᱤᱱ ᱞᱟᱹᱭᱟ ᱞᱮᱠᱟᱛᱮ ᱡᱟᱛᱨᱟ ᱥᱴᱟᱭᱤᱞ ᱛᱮ ᱯᱞᱤᱡᱽ ᱞᱟᱹᱭ ᱵᱤᱱ᱾ ᱦᱟᱯᱮ, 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 ᱦᱟᱯᱮ᱾ ᱥᱩᱞᱩᱡ ᱠᱚ ᱡᱚᱨᱚ ᱮᱢᱟᱱᱚᱜᱼᱟ᱾ ᱪᱷᱟᱹᱰᱩᱭ ᱠᱩᱲᱤ ᱫᱩᱞᱟᱹᱲ 20-20, ᱵᱟᱹᱦᱩ ᱠᱩᱲᱤ ᱫᱩᱞᱟᱹᱲ 50-50᱾ ᱱᱩᱠᱤᱱ ᱠᱤᱱ ᱞᱟᱹᱭ ᱥᱚᱫᱚᱨᱟ, ᱡᱟᱛᱨᱟ ᱥᱴᱟᱭᱤᱞ ᱛᱮ ᱞᱟᱹᱭ ᱵᱤᱱ ᱟᱹᱞᱤᱧᱟᱜ ᱠᱚᱢᱮᱱᱴ ᱫᱚ᱾ ᱱᱚᱜᱼᱚᱭ ᱱᱚᱣᱟ ᱠᱟᱛᱷᱟ ᱠᱤᱱ ᱞᱟᱹᱭᱮᱜᱼᱟ᱾ ᱟᱹᱛᱩ ᱫᱚ ᱴᱷᱟᱹᱠᱩᱨᱢᱩᱸᱰᱟ, ᱢᱚᱭᱩᱨᱵᱷᱚᱸᱡᱽ, ᱩᱲᱤᱥᱥᱟ᱾ ᱯᱞᱤᱡᱽ ᱫᱟᱭᱟ ᱠᱟᱛᱮ ᱟᱹᱞᱤᱧᱟᱜ ᱠᱚᱢᱮᱱᱴ ᱫᱚ ᱥᱚᱱᱴᱮ ᱛᱮᱞᱟ ᱨᱮᱵᱤᱱ ᱞᱟᱹᱭ ᱥᱚᱫᱚᱨᱟ᱾ ᱢᱟᱥᱮ ᱜᱚᱲᱚᱣᱟᱭ ᱢᱮ᱾ ᱱᱚᱜᱼᱚᱭ ᱫᱚᱞᱮ ᱞᱟᱹᱭ ᱥᱚᱫᱚᱨ ᱠᱮᱜᱼᱟ᱾ ᱦᱮᱸ, ᱤᱱᱟᱹᱜ ᱜᱮ, ᱚᱠᱛᱚ ᱟᱹᱰᱤ ᱜᱟᱱ ᱪᱟᱞᱟᱜᱼᱟ᱾ ᱛᱚ ᱚᱠᱛᱚ ᱵᱟᱞᱮ ᱧᱟᱢ ᱠᱟᱜᱼᱟ, ᱛᱚ ᱵᱟᱠᱷᱟᱡ ᱫᱚ ᱱᱚᱣᱟ ᱫᱚᱞᱮ ᱤᱭᱟᱹ ᱠᱟᱜ ᱜᱮᱭᱟ᱾ ᱟᱞᱮ ᱡᱟᱦᱟᱸ ᱴᱟᱭᱴᱮᱞ ᱠᱷᱟᱛᱟ ᱦᱮᱱᱟᱜ ᱛᱟᱞᱮᱭᱟ, ᱚᱸᱰᱮ ᱫᱚᱞᱮ ᱱᱳᱴ ᱠᱟᱜᱼᱟ, ᱱᱚᱣᱟ ᱴᱟᱭᱴᱮᱞ ᱫᱚ ᱩᱭᱦᱟᱹᱨ ᱢᱮᱱᱟᱜᱼᱟ᱾ ᱚᱱᱟ ᱥᱤᱨᱤᱭᱟᱞ ᱟᱹᱣᱨᱤ ᱥᱮᱴᱮᱨᱚᱜᱼᱟ, ᱱᱚᱣᱟ ᱟᱹᱣᱨᱤ ᱞᱮ ᱵᱮᱱᱟᱣᱟ᱾ ᱢᱤᱫ ᱫᱤᱱ ᱦᱤᱞᱳᱜ ᱵᱮᱱᱟᱣ ᱜᱮᱭᱟᱞᱮ, ᱟᱞᱚᱵᱤᱱ ᱟᱹᱲᱤᱥᱚᱜᱼᱟ᱾ ᱟᱪᱪᱷᱟ, ᱴᱷᱟᱹᱜᱩ ᱪᱚᱨᱚᱱ, ᱡᱚᱦᱟᱨ ᱜᱮ ᱵᱟᱦᱟᱫᱩᱨ ᱫᱟ, ᱟᱹᱰᱤ ᱯᱷᱮᱱᱴᱟᱥᱴᱤᱠ ᱠᱚᱢᱮᱰᱤ ᱵᱷᱤᱰᱤᱭᱳ ᱠᱟᱱᱟ᱾ ᱡᱚᱦᱟᱨ ᱜᱮ, ᱵᱟᱫᱟᱢ ᱯᱟᱦᱟᱲ ᱫᱟᱹᱞᱠᱤ, ᱯᱷᱟᱹᱜᱩ ᱴᱩᱰᱩ ᱢᱮᱱᱫᱟ, ᱟᱞᱮ ᱜᱮ ᱱᱚᱝᱠᱟ ᱜᱮ ᱵᱮᱱᱟᱣ ᱵᱤᱱ᱾ ᱫᱩᱞᱠᱤ ᱯᱷᱟᱨᱢ᱾ ᱫᱩᱞᱠᱤ ᱯᱷᱟᱨᱢ, ᱫᱩᱞᱠᱤ ᱯᱷᱟᱨᱢ, ᱚᱸᱰᱮ ᱢᱟᱞᱮ ᱛᱟᱦᱮᱸ ᱠᱟᱱᱟ, ᱥᱳᱱᱟᱢᱩᱱᱤ ᱚᱯᱮᱨᱟ ᱡᱟᱛᱨᱟ ᱞᱮ ᱠᱚᱨᱟᱣᱮᱫ ᱛᱟᱦᱮᱸᱜᱼᱟ ᱫᱩᱞᱠᱤ ᱯᱷᱟᱨᱢ ᱨᱮᱫᱚ᱾ ᱛᱚ ᱚᱸᱰᱮ ᱫᱚᱞᱮ ᱛᱟᱦᱮᱸ ᱠᱟᱱ ᱜᱮᱭᱟ᱾ ᱚᱱᱛᱮ ᱠᱷᱚᱱ ᱜᱮ ᱯᱚᱪᱮᱡ ᱦᱮᱡ ᱠᱟᱛᱮ ᱱᱚᱛᱮ ᱨᱮ ᱱᱚᱜᱼᱚᱭ ᱞᱮ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟᱞᱮ᱾ ᱟᱪᱪᱷᱟ, ᱱᱚᱰᱮ ᱨᱩᱥᱤᱠᱟ ᱢᱩᱞᱴᱤᱢᱤᱰᱤᱭᱟ, ᱟᱹᱰᱤ ᱟᱹᱰᱤ ᱥᱟᱨᱦᱟᱣ ᱜᱚᱢᱠᱮ᱾ ᱱᱮᱛᱟᱨ ᱰᱤᱡᱤᱴᱟᱞ ᱡᱩᱜᱽ ᱨᱮ ᱱᱚᱝᱠᱟ ᱜᱮ ᱪᱟᱞᱟᱜ ᱠᱟᱱᱟ, ᱚᱱᱟ ᱠᱟᱛᱷᱟ ᱜᱤᱧ ᱞᱟᱹᱭ ᱥᱚᱫᱚᱨ ᱠᱟᱜᱼᱟ᱾ ᱦᱚᱯᱚᱱ ᱵᱟᱹᱵᱩ, ᱫᱟᱫᱟ ᱟᱨ ᱦᱤᱞᱤ ᱡᱚᱦᱟᱨ ᱜᱮ, ᱟᱹᱰᱤ ᱟᱹᱰᱤ ᱥᱟᱨᱦᱟᱣ᱾ ᱟᱹᱞᱤᱧᱟᱜ ᱴᱟᱭᱴᱮᱞ ᱨᱮ ᱵᱷᱤᱰᱤᱭᱳ ᱟᱹᱜᱩᱭ ᱵᱤᱱ ᱥᱮ, ᱟᱹᱞᱤᱧ ᱫᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱢᱟ ᱛᱚᱵᱮ ᱫᱟᱫᱟ ᱟᱨ ᱦᱤᱞᱤ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱛᱚ ᱱᱮᱠᱥᱴ ᱠᱚᱢᱮᱱᱴ ᱥᱮᱱ ᱵᱚᱱ ᱪᱟᱞᱟᱜᱼᱟ᱾ ᱠᱚᱢᱮᱱᱴ ᱟᱹᱰᱤ ᱜᱟᱱ ᱦᱮᱱᱟᱜ ᱜᱮᱭᱟ ᱠᱚᱢᱮᱱᱴ, ᱛᱚ ᱧᱮᱞᱟᱞᱮ ᱛᱤᱱᱟᱹᱜ ᱞᱮ ᱠᱚᱵᱷᱚᱨ ᱫᱟᱲᱮᱭᱟᱜ ᱠᱟᱱᱟ, ᱥᱮ ᱪᱮᱫ? ᱦᱳᱭ᱾ ᱟᱪᱪᱷᱟ, ᱫᱟᱜ ᱠᱚᱯᱮ ᱟᱹᱜᱩ ᱠᱟᱜᱼᱟ? ᱵᱟᱝ᱾ ᱚᱱᱠᱟ ᱢᱟ ᱱᱟᱦᱟᱜ ᱥᱩᱵᱤᱫᱷᱟ ᱵᱟᱹᱪᱩᱜ ᱛᱟᱵᱚᱱᱟ ᱱᱚᱰᱮ ᱢᱟ᱾ ᱵᱟᱯᱮ ᱟᱹᱜᱩ ᱠᱟᱜᱼᱟ? ᱫᱟᱜ ᱠᱚᱫᱚ ᱟᱹᱜᱩ ᱫᱚᱨᱠᱟᱨ ᱛᱟᱦᱮᱸ ᱠᱟᱱᱟ ᱦᱩᱱᱟᱹᱝ ᱥᱮ ᱟᱫᱚ᱾ ᱩᱱᱟᱹᱜ ᱜᱷᱟᱹᱲᱤᱡ ᱵᱚᱱ ᱫᱩᱲᱩᱵ ᱟᱠᱟᱱᱟ, ᱯᱟᱲᱦᱟᱣᱮᱫᱼᱟ ᱵᱚᱱ᱾ ᱟᱪᱪᱷᱟ, ᱥᱚᱭᱟ ᱥᱟᱹᱜᱟᱹᱭ ᱪᱮᱛᱟᱱ ᱨᱮ ᱠᱟᱹᱴᱤᱡ ᱵᱚᱱ ᱯᱟᱲᱦᱟᱣ ᱧᱚᱜᱟ᱾ ᱥᱚᱭᱟ ᱥᱟᱹᱜᱟᱹᱭ, ᱥᱚᱭᱟ ᱥᱟᱹᱜᱟᱹᱭ ᱨᱮ ᱟᱹᱰᱤ ᱵᱷᱟᱹᱜᱤ ᱫᱩᱞᱟᱹᱲ ᱯᱮ ᱮᱢ ᱠᱟᱜᱼᱟ, ᱵᱷᱟᱹᱜᱤ ᱠᱚ ᱧᱮᱞ ᱠᱟᱜᱼᱟ᱾ ᱥᱚᱭᱟ ᱥᱟᱹᱜᱟᱹᱭ᱾ ᱥᱚᱭᱟ ᱥᱟᱹᱜᱟᱹᱭ᱾ ᱟᱪᱪᱷᱟ, ᱟᱪᱪᱷᱟ, ᱥᱚᱭᱟ ᱥᱟᱹᱜᱟᱹᱭ ᱪᱮᱛᱟᱱ ᱨᱮ ᱯᱩᱭᱞᱩ ᱚᱱᱟ ᱥᱴᱳᱨᱤ ᱩᱭᱦᱟᱹᱨ ᱞᱮᱠᱷᱟᱱ ᱞᱟᱸᱫᱟ ᱜᱮ ᱞᱟᱸᱫᱟ ᱜᱮ ᱥᱟᱱᱟ᱾ ᱨᱟᱢ ᱢᱩᱨᱢᱩ ᱜᱚᱢᱠᱮ ᱛᱟᱹᱠᱤᱱ ᱥᱚᱭᱟ ᱥᱟᱹᱜᱟᱹᱭ ᱨᱮᱠᱤᱱ ᱞᱟᱹᱭ ᱠᱮᱜᱼᱟ, ᱵᱮᱥ ᱵᱟᱹᱵᱩ ᱥᱩᱯᱟᱨ ᱠᱚᱢᱮᱰᱤ᱾ ᱠᱚᱭ ᱩᱛᱩ ᱛᱮ ᱡᱩᱴᱤᱡ ᱫᱟᱠᱟ, ᱥᱚᱭᱟ ᱥᱚᱭᱟ ᱯᱮ ᱯᱮᱲᱟᱭᱮᱱᱟ᱾ ᱟᱠᱷᱲᱟ, ᱚᱞᱠᱷᱚᱵᱟ ᱢᱩᱨᱢᱩ, ᱡᱷᱟᱲᱠᱷᱚᱸᱰ, ᱡᱚᱦᱟᱨ ᱜᱮ᱾ ᱚᱞᱠᱷᱚᱵᱟ ᱢᱩᱨᱢᱩ ᱠᱟᱱᱟ ᱠᱤᱱ ᱱᱩᱠᱤᱱ ᱫᱚ, ᱡᱷᱟᱲᱠᱷᱚᱸᱰ ᱠᱷᱚᱡ᱾ ᱠᱚᱭ ᱩᱛᱩ ᱛᱮ ᱡᱩᱴᱤᱡ ᱫᱟᱠᱟ, ᱥᱚᱭᱟ ᱥᱚᱭᱟ ᱯᱮ ᱯᱟᱲᱟᱣᱮᱱᱟ᱾ ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ᱾ ᱪᱳᱭᱛᱚᱱᱭᱚ ᱴᱩᱰᱩ, ᱥᱟᱹᱜᱟᱹᱭ, ᱥᱚᱭᱟ ᱥᱟᱹᱜᱟᱹᱭ ᱢᱟ ᱟᱹᱰᱤ ᱡᱷᱟᱠᱟᱥ ᱜᱮ ᱵᱤ ᱮᱥ ᱜᱚᱢᱠᱮ, ᱟᱹᱰᱤ ᱟᱹᱰᱤ ᱥᱟᱨᱦᱟᱣ᱾ ᱦᱳᱭ᱾ ᱵᱟᱯᱩᱱ ᱢᱩᱨᱢᱩ, ᱵᱟᱦᱟᱫᱩᱨ ᱫᱟ, ᱟᱹᱰᱤ ᱢᱚᱡᱽ ᱠᱚᱢᱮᱰᱤ ᱵᱷᱤᱰᱤᱭᱳ, ᱥᱚᱭᱟ ᱥᱟᱹᱜᱟᱹᱭ ᱟᱹᱜᱩᱭ ᱵᱤᱱ ᱥᱮ ᱯᱟᱨᱴ 2᱾ ᱟᱹᱞᱤᱧ ᱵᱟᱯᱩᱱ ᱠᱩᱢᱟᱨ ᱱᱤᱞᱜᱤᱨᱤ ᱠᱷᱚᱱ ᱞᱤᱧ ᱞᱟᱹᱭᱮᱫᱼᱟ᱾ ᱴᱷᱤᱠ ᱜᱮᱭᱟ, ᱧᱮᱞ ᱦᱩᱭᱩᱜᱼᱟ ᱯᱟᱨᱴ 2 ᱟᱹᱜᱩ ᱵᱟᱠᱷᱨᱟ, ᱥᱮ ᱪᱮᱫ? ᱟᱪᱪᱷᱟ, ᱞᱚᱠᱷᱢᱤᱫᱷᱚᱨ ᱦᱮᱢᱵᱨᱚᱢ, ᱵᱟᱦᱟᱫᱩᱨ ᱵᱷᱟᱭ ᱯᱩᱨᱟᱹ ᱨᱤᱭᱮᱞ ᱠᱟᱛᱷᱟ ᱵᱤᱱ ᱩᱫᱩᱜ ᱠᱮᱜᱼᱟ᱾ ᱟᱹᱰᱤ ᱟᱭᱢᱟ ᱥᱟᱨᱦᱟᱣ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱟᱪᱪᱷᱟ, ᱥᱚᱱᱛᱳᱥ ᱴᱩᱰᱩ, ᱟᱯᱮ ᱡᱟ ᱦᱤᱨᱞᱟᱹ ᱢᱟᱨᱟᱝ ᱵᱩᱨᱩ, ᱟᱹᱰᱤ ᱨᱳᱢᱟᱱᱴᱤᱠ ᱵᱩᱡᱷᱟᱹᱣᱮᱱᱟ ᱫᱟᱫᱟ, ᱵᱟᱦᱟᱫᱩᱨ ᱫᱟ ᱟᱨ ᱨᱟᱱᱚᱭᱞᱤ, ᱡᱚᱜᱚᱱᱱᱟᱛᱷ ᱟᱨ ᱥᱱᱮᱦᱟ, ᱫᱩᱞᱟᱹᱲ ᱠᱷᱚᱱ ᱫᱩᱞᱟᱹᱲ ᱫᱷᱟᱹᱵᱤᱡ ᱫᱚᱱᱟᱜ ᱠᱷᱟᱹᱞᱤ ᱜᱮ ᱛᱟᱭ, ᱠᱷᱟᱹᱞᱤ ᱜᱮ ᱛᱟᱭ᱾ ᱡᱷᱟᱲᱠᱷᱚᱸᱰ ᱫᱤᱥᱚᱢ ᱡᱷᱟᱠᱟᱥ ᱠᱚᱲᱟ, ᱯᱮᱸᱫᱽᱨᱟ ᱠᱟᱱᱟ ᱵᱟᱹᱧ ᱨᱚᱲᱟ᱾ ᱯᱮᱸᱫᱽᱨᱟ ᱠᱟᱛᱷᱟ ᱵᱟᱹᱧ ᱨᱚᱲᱟ, ᱵᱩᱡᱷᱟᱹᱣ᱾ ᱱᱚᱣᱟ ᱴᱟᱭᱴᱮᱞ ᱠᱤᱱ ᱮᱢ ᱠᱟᱜᱼᱟ, ᱟᱹᱰᱤ ᱟᱹᱰᱤ ᱜᱮ᱾ ᱟᱨ ᱱᱩᱠᱤᱱᱟᱜ ᱟᱹᱰᱤ ᱜᱟᱱ ᱵᱚᱱ ᱠᱚᱨᱟᱣ ᱵᱟᱲᱟ ᱠᱟᱜᱼᱟ, ᱥᱚᱱᱛᱳᱥ ᱴᱩᱰᱩ ᱚᱯᱷᱤᱥᱤᱭᱟᱞ, ᱡᱷᱟᱲᱠᱷᱚᱸᱰ ᱫᱤᱥᱚᱢ ᱡᱷᱟᱠᱟᱥ ᱠᱚᱲᱟ, ᱯᱮᱸᱫᱽᱨᱟ ᱠᱟᱛᱷᱟ ᱵᱟᱹᱧ ᱨᱚᱲᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱪᱮᱱᱮᱞ ᱥᱟᱞᱟᱜ ᱥᱟᱹᱜᱟᱹᱭ ᱯᱩᱨᱟᱹ ᱥᱟᱹᱜᱟᱹᱭ ᱢᱮᱱᱟᱜᱼᱟ ᱱᱩᱠᱤᱱ, ᱯᱩᱨᱟᱹ ᱠᱚᱱᱴᱤᱱᱤᱭᱩ ᱠᱟᱥᱴᱚᱢᱟᱨ ᱠᱟᱱᱟ ᱠᱤᱱ᱾ ᱟᱪᱪᱷᱟ, ᱵᱤᱥᱣᱟᱢᱤᱛᱨᱟ ᱵᱮᱥᱨᱟ, ᱟᱹᱰᱤ ᱱᱟᱯᱟᱭ ᱠᱚᱢᱮᱰᱤ ᱵᱟᱦᱟᱫᱩᱨ ᱵᱟᱹᱵᱩ, ᱱᱚᱣᱟ ᱫᱚ ᱪᱚᱭᱟ ᱵᱷᱤᱛᱤᱨ ᱵᱷᱤᱛᱤᱨ ᱛᱮᱫᱚ ᱠᱷᱚᱭᱟ᱾ ᱦᱳᱭ, ᱦᱳᱭ᱾ ᱠᱟᱹᱱᱩ ᱪᱚᱨᱚᱱ ᱢᱩᱨᱢᱩ, ᱱᱚᱣᱟ ᱫᱚ ᱟᱹᱰᱤ ᱡᱷᱟᱠᱟᱥ ᱫᱚ, ᱡᱷᱟᱠᱟᱥ ᱠᱚᱢᱮᱰᱤ, ᱵᱟᱝᱠᱷᱟᱱ ᱯᱩᱨᱟᱹ ᱥᱤᱨᱤᱭᱟᱥ ᱠᱚᱢᱮᱰᱤ, ᱡᱟᱦᱟᱸ ᱠᱚ ᱢᱮᱛᱟᱜ ᱠᱟᱱᱟ ᱴᱤᱴ ᱯᱷᱚᱨ ᱴᱮᱴ, ᱵᱟᱥ, ᱢᱟᱱᱮ ᱡᱮᱥᱟ ᱠᱚ ᱛᱮᱥᱟ᱾ ᱡᱮᱥᱟ ᱠᱚ ᱛᱮᱥᱟ᱾ ᱟᱹᱰᱤ ᱟᱹᱰᱤ ᱥᱟᱨᱦᱟᱣ᱾ ᱢᱟᱨᱰᱤ ᱱᱚᱰᱮ, ᱜᱩᱰ ᱢᱚᱨᱱᱤᱝ ᱵᱤ ᱮᱥ ᱫᱟ, ᱟᱹᱰᱤ ᱱᱟᱯᱟᱭ ᱠᱚᱢᱮᱰᱤ ᱦᱩᱭ ᱟᱠᱟᱱᱟ᱾ ᱯᱟᱨᱴ 2 ᱟᱹᱜᱩᱭ ᱵᱤᱱ ᱥᱮ, ᱟᱹᱰᱤ ᱪᱚᱨᱚᱠ᱾ ᱧᱮᱞ ᱦᱩᱭᱩᱜᱼᱟ ᱯᱟᱨᱴ 2 ᱵᱟᱠᱷᱨᱟ᱾ ᱥᱚᱧᱡᱩ ᱵᱚᱠᱥᱚᱨ, ᱟᱯᱮ ᱫᱤᱥᱚᱢ ᱨᱮ ᱵᱟᱯᱞᱟ ᱦᱩᱭᱩᱜ ᱠᱟᱱ ᱠᱷᱚᱵᱚᱨ ᱠᱚ ᱵᱟᱢ ᱞᱟᱹᱭᱟᱞᱮ ᱠᱟᱱᱟ, ᱡᱚᱢ ᱨᱮᱸᱜᱮᱡ ᱯᱮᱭᱟᱞᱮ, ᱚᱱᱟ ᱠᱷᱟᱹᱛᱤᱨ ᱛᱮ ᱟᱹᱞᱤᱧ ᱫᱚ ᱵᱮᱝᱜᱚᱞ ᱠᱷᱚᱱ ᱠᱮᱪᱤᱭᱟᱹᱲᱤ ᱥᱚᱧᱡᱤᱛ ᱢᱩᱨᱢᱩ᱾ ᱡᱚᱢ ᱨᱮᱸᱜᱮᱡ ᱠᱟᱛᱷᱟ ᱫᱚ ᱵᱟᱝᱟ, ᱡᱚᱢᱟᱜ ᱛᱮᱫᱚ ᱵᱟᱞᱮ ᱨᱮᱸᱜᱮᱡᱚᱜᱼᱟ, ᱡᱚᱢᱟᱜ ᱫᱚᱞᱮ ᱧᱟᱢᱮᱫ ᱜᱮᱭᱟ᱾ ᱠᱟᱛᱷᱟ ᱦᱩᱭᱩᱜ ᱠᱟᱱᱟ, ᱟᱯᱮ ᱯᱮ ᱥᱮᱴᱮᱨ ᱫᱟᱲᱮᱭᱟᱜᱼᱟ, ᱵᱟᱯᱮ ᱥᱮᱴᱮᱨᱚᱜᱼᱟ, ᱱᱚᱰᱮ ᱞᱟᱹᱭ ᱦᱚᱸ, ᱛᱟᱯᱚᱨᱮ ᱞᱟᱹᱭ ᱦᱚᱸᱞᱮ ᱦᱤᱲᱤᱧᱮᱜᱼᱟ, ᱵᱟᱯᱞᱟ ᱠᱚ ᱛᱤᱥ ᱠᱚ ᱦᱩᱭᱩᱜ ᱠᱟᱱᱟ᱾ ᱟᱞᱮ ᱢᱟ ᱠᱚᱢᱮᱰᱤ ᱥᱩᱴᱤᱝ ᱛᱮᱜᱮ ᱱᱚᱜᱼᱚᱭ ᱫᱤᱱ ᱪᱟᱞᱟᱜ ᱠᱟᱱᱟ, ᱟᱨ ᱛᱤᱱᱨᱮ ᱚᱱᱟ ᱵᱟᱯᱞᱟ ᱨᱮᱱᱟᱜ ᱟᱯᱰᱮᱴ ᱞᱮ ᱮᱢᱟ ᱦᱟᱸᱜ, ᱤᱭᱟᱹ ᱨᱮ, ᱵᱞᱚᱜ ᱵᱷᱤᱰᱤᱭᱳ ᱨᱮ᱾ ᱠᱟᱛᱷᱟ᱾ ᱫᱩᱞᱟᱹᱲᱤ ᱦᱮᱢᱵᱨᱚᱢ, ᱵᱟᱦᱟᱫᱩᱨ ᱫᱟ ᱡᱚᱦᱟᱨ ᱜᱮ, ᱟᱹᱰᱤ ᱡᱷᱟᱠᱟᱥ ᱠᱚᱢᱮᱰᱤ ᱵᱷᱤᱰᱤᱭᱳ ᱠᱟᱱᱟ᱾ ᱟᱯᱮ ᱯᱟᱞᱮ ᱟᱹᱛᱩ ᱥᱮᱱ ᱫᱚ ᱟᱹᱰᱤ ᱜᱟᱡᱟᱲ ᱜᱮᱭᱟ, ᱠᱤᱥ ᱨᱮᱵᱤᱱ ᱚᱞᱚᱜ ᱛᱟᱦᱮᱸᱫ ᱥᱮ ᱚᱱᱩᱜᱩᱲ ᱠᱷᱚᱱ? ᱫᱩᱞᱟᱹᱲᱤ ᱦᱮᱢᱵᱨᱚᱢ, ᱦᱳᱭ, ᱜᱟᱡᱟᱲ ᱫᱚ ᱜᱟᱡᱟᱲ ᱜᱮᱭᱟ ᱟᱞᱮ ᱥᱮᱱ ᱫᱚ᱾ ᱟᱨ ᱦᱳᱭ, ᱠᱤᱥ ᱨᱮᱦᱚᱸ ᱚᱞ ᱦᱩᱭᱩᱜ ᱠᱟᱱ ᱛᱟᱦᱮᱸᱫᱼᱟ᱾ ᱟᱫᱚ ᱦᱟᱸᱜ ᱟᱹᱵᱤᱱ ᱢᱟ ᱦᱟᱸᱜ ᱚᱠᱚᱭ ᱠᱟᱱ ᱪᱚᱵᱤᱱ ᱦᱟᱸᱜ, ᱯᱟᱞᱮ ᱵᱤᱱ ᱧᱮᱞ ᱠᱟᱹᱫᱤᱧ ᱜᱮᱭᱟ ᱯᱟᱞᱮ, ᱚᱱᱟ ᱚᱱᱠᱟᱞᱤᱧ ᱵᱷᱟᱹᱵᱤᱭᱮᱫᱼᱟ᱾ ᱥᱚᱱᱤᱭᱟ ᱢᱟᱨᱰᱤ, ᱟᱹᱰᱤ ᱱᱟᱯᱟᱭ ᱫᱟᱫᱟ, ᱠᱚᱢᱮᱰᱤ ᱟᱹᱰᱤ ᱢᱚᱡᱽ ᱵᱩᱡᱷᱟᱹᱣᱮᱱᱟ, ᱟᱹᱰᱤ ᱟᱹᱰᱤ ᱥᱟᱨᱦᱟᱣ᱾ ᱟᱪᱪᱷᱟ, ᱪᱚᱱᱫᱚᱱ ᱮᱵᱷᱮᱱᱜᱮᱞᱤᱱ, super duper hit video part 2, ᱟᱹᱰᱤ ᱟᱹᱰᱤ ᱥᱟᱨᱦᱟᱣ᱾ ᱟᱪᱪᱷᱟ, ᱱᱮᱠᱥᱴ ᱠᱚᱢᱮᱱᱴ, ᱢᱚᱝᱜᱚᱞ ᱦᱟᱸᱥᱫᱟ, ᱵᱟᱦᱟᱫᱩᱨ ᱫᱟ, ᱥᱚᱭᱟ ᱢᱟᱱᱮ ᱫᱚ ᱪᱮᱫ? ᱟᱞᱮ ᱥᱮᱫ ᱢᱟ ᱥᱚᱭᱟ ᱢᱟ ᱵᱟᱠᱚ ᱢᱮᱱᱮᱫ ᱫᱚ᱾ ᱟᱫᱚ ᱛᱟᱦᱮᱸ ᱵᱟᱝ ᱜᱮᱞᱤᱧ ᱵᱩᱡᱷᱟᱹᱣ ᱫᱟᱲᱮᱭᱟᱜ ᱠᱟᱱᱟ᱾ ᱢᱚᱝᱜᱚᱞ ᱦᱟᱸᱥᱫᱟ ᱯᱷᱨᱚᱢ ᱫᱷᱟᱱᱵᱟᱫᱽ, ᱡᱷᱟᱲᱠᱷᱚᱸᱰ ᱠᱷᱚᱱ᱾ ᱥᱚᱭᱟ ᱫᱚ ᱚᱠᱟ ᱞᱮᱠᱟ, ᱢᱟᱱᱮ ᱵᱟᱯᱮ ᱵᱩᱡᱷᱟᱹᱣᱮᱫᱼᱟ? ᱴᱷᱤᱠ ᱜᱮᱭᱟ, ᱚᱱᱟ ᱨᱮᱱᱟᱜ ᱥᱴᱳᱨᱤ ᱞᱮ ᱞᱟᱹᱭ ᱟᱯᱮ ᱠᱟᱱᱟ᱾ ᱥᱚᱭᱟ ᱫᱚ ᱯᱷᱩᱞ ᱠᱩᱲᱤ᱾ ᱦᱳᱭ᱾ ᱦᱮᱸ? ᱦᱮᱸ᱾ ᱫᱷᱚᱨᱚ ᱡᱮ ᱯᱷᱩᱞ ᱠᱩᱲᱤᱧ ᱞᱟᱹᱭᱮᱜᱼᱟ, ᱯᱷᱩᱞ ᱠᱚᱲᱟ ᱦᱩᱭᱮᱱ, ᱯᱷᱩᱞ ᱠᱩᱲᱤ ᱦᱩᱭᱮᱱ᱾ ᱢᱟᱱᱮ ᱚᱱᱮ ᱵᱚᱱ ᱯᱷᱩᱞᱩᱜ ᱠᱟᱱ ᱫᱚ, ᱯᱷᱩᱞ ᱯᱷᱩᱞ ᱨᱮ ᱱᱩᱭ ᱯᱷᱩᱞᱤᱡ ᱟᱡ ᱵᱟᱵᱟ ᱟᱡ ᱟᱭᱳ, ᱱᱩᱭ ᱯᱷᱩᱞ ᱨᱤᱱ ᱟᱡ ᱟᱭᱳ ᱟᱡ ᱵᱟᱵᱟ᱾ ᱩᱱᱠᱩ ᱩᱱᱠᱩ ᱥᱟᱹᱜᱟᱹᱭ ᱫᱚ ᱦᱟᱸᱜ ᱥᱚᱭᱟ ᱥᱟᱹᱜᱟᱹᱭ᱾ ᱥᱚᱭᱟ ᱥᱟᱹᱜᱟᱹᱭ᱾ ᱵᱩᱡᱷᱟᱹᱣ? ᱟᱫᱚ ᱟᱯᱮ ᱫᱚ ᱚᱱᱟ ᱥᱟᱹᱜᱟᱹᱭ ᱫᱚ ᱪᱮᱫ ᱯᱮ ᱞᱟᱹᱭᱮᱜᱼᱟ? ᱥᱟᱯᱳᱡᱽ ᱱᱚᱰᱮ, ᱦᱮᱸ᱾ ᱢᱟᱱᱮ ᱱᱩᱭ ᱢᱤᱫᱴᱟᱝ ᱠᱚᱲᱟ ᱠᱟᱱᱟᱭ, ᱤᱧ ᱢᱤᱫᱴᱟᱝ ᱠᱚᱲᱟ, ᱤᱧ ᱨᱤᱱ ᱟᱭᱳ ᱵᱟᱵᱟ ᱟᱨ ᱱᱩᱭ ᱨᱤᱱ ᱟᱭᱳ ᱵᱟᱵᱟ, ᱟᱹᱞᱤᱧ ᱫᱚ ᱦᱟᱸᱜ ᱠᱚ ᱯᱷᱩᱞ ᱠᱟᱜ ᱞᱤᱧᱟ᱾ ᱯᱷᱩᱞ ᱟᱠᱟᱫ ᱞᱤᱧᱟ᱾ ᱛᱚᱵᱮ ᱟᱠᱚ ᱟᱠᱚᱣᱟᱜ ᱥᱟᱹᱜᱟᱹᱭ ᱫᱚ ᱥᱚᱭᱟ ᱥᱟᱹᱜᱟᱹᱭ᱾ ᱥᱚᱭᱟ ᱥᱟᱹᱜᱟᱹᱭ ᱦᱩᱭᱩᱜᱼᱟ᱾ ᱚᱱᱮ ᱚᱱᱠᱟ ᱦᱟᱸᱜ ᱟᱞᱮ ᱥᱮᱫ ᱫᱚ᱾ ᱦᱮᱸ, ᱟᱯᱮ ᱥᱮᱫ ᱫᱚ ᱚᱠᱟ ᱞᱮᱠᱟ? ᱚᱠᱟ ᱞᱮᱠᱟ, ᱚᱱᱟ ᱠᱚᱫᱚ ᱠᱚᱢᱮᱱᱴ ᱨᱮᱜᱮ ᱵᱚ ᱞᱟᱹᱭ ᱢᱟ᱾ ᱵᱚ ᱞᱟᱹᱭ ᱢᱟ ᱵᱟᱡᱮ᱾ ᱫᱟᱨᱮ ᱦᱮᱢᱟᱞ ᱚᱯᱷᱤᱥᱤᱭᱟᱞ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱟᱹᱛᱩ ᱛᱟᱞᱮ ᱫᱚ ᱵᱷᱟᱞᱤᱭᱟᱹᱯᱟᱫᱟ, ᱰᱤᱥᱴ ᱵᱟᱞᱮᱥᱚᱨ᱾ ᱵᱷᱟᱞᱤᱭᱟᱹᱯᱟᱫᱟ ᱵᱟᱞᱮᱥᱚᱨ ᱱᱩᱠᱩ ᱫᱚ᱾ ᱟᱹᱰᱤ ᱟᱹᱰᱤ ᱥᱟᱨᱦᱟᱣ᱾ ᱟᱪᱪᱷᱟ, ᱢᱟᱱᱮ ᱟᱹᱰᱤ ᱜᱷᱟᱹᱲᱤᱡ ᱞᱮ ᱯᱟᱲᱦᱟᱣ ᱤᱫᱤ ᱠᱮᱜᱼᱟ, ᱞᱟᱸᱜᱟ ᱠᱚ᱾ ᱟᱯᱮ ᱫᱚᱯᱮ ᱞᱟᱸᱜᱟᱜ ᱠᱟᱱᱟ ᱥᱮ ᱵᱟᱝ ᱫᱩᱲᱩᱵ ᱛᱮ? ᱤᱧ ᱫᱩᱧ ᱨᱚᱲᱮᱜᱼᱟ ᱥᱮ, ᱚᱱᱟ ᱠᱷᱟᱹᱛᱤᱨ ᱞᱟᱸᱜᱟ ᱠᱟᱱᱟ᱾ ᱟᱹᱰᱤ ᱟᱨᱟᱢ ᱯᱮ ᱵᱩᱡᱷᱟᱹᱣᱟ᱾ ᱵᱟᱝᱟ, ᱢᱟ ᱱᱟᱦᱟᱜ ᱯᱟᱲᱦᱟᱣ ᱦᱩᱭ ᱞᱮᱠᱷᱟᱱ ᱵᱩᱰᱩᱡ ᱦᱟᱺᱰᱤ ᱵᱚ ᱟᱹᱜᱩᱭ ᱫᱚ᱾ ᱦᱳᱭ, ᱡᱷᱟᱲᱮᱥᱚᱨ ᱢᱩᱨᱢᱩ, ᱟᱹᱰᱤ ᱱᱟᱯᱟᱭ ᱵᱮᱥ ᱫᱟᱫᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱡᱷᱟᱲᱮᱥᱚᱨ ᱢᱩᱨᱢᱩ ᱯᱟᱞᱡᱷᱚᱨ ᱠᱷᱚᱱ, ᱱᱩᱠᱤᱱᱟᱜ ᱢᱤᱫ ᱠᱚᱢᱮᱱᱴ ᱵᱚᱱ ᱤᱭᱟᱹ ᱠᱟᱜᱼᱟ, ᱴᱟᱭᱴᱮᱞ ᱛᱮᱵᱚᱱ ᱵᱮᱱᱟᱣ ᱠᱟᱜᱼᱟ᱾ ᱵᱮᱱᱟᱣ ᱠᱟᱜᱼᱟ᱾ ᱩᱭᱦᱟᱹᱨ, ᱵᱟᱹᱧ ᱩᱭᱦᱟᱹᱨᱮᱜᱼᱟ, ᱢᱮᱱᱛᱮ ᱢᱤᱫᱴᱟᱝ ᱵᱮᱱᱟᱣ ᱟᱠᱟᱱᱟ, ᱩᱭᱦᱟᱹᱨ ᱱᱤᱱᱟᱹᱜ ᱦᱮᱱᱟᱜᱼᱟ, ᱧᱩᱛᱩᱢ ᱡᱷᱟᱲᱮᱥᱚᱨ ᱢᱩᱨᱢᱩ, ᱟᱹᱛᱩ ᱯᱟᱞᱡᱷᱚᱨ᱾ ᱟᱪᱪᱷᱟ, ᱱᱮᱠᱥᱴ ᱠᱚᱢᱮᱱᱴ ᱥᱮᱱ ᱵᱚᱱ ᱪᱟᱞᱟᱜᱼᱟ᱾ ᱱᱮᱠᱥᱴ ᱚᱠᱟ ᱦᱟᱸᱜ ᱫᱩᱞᱟᱹᱲ, ᱟᱨ ᱢᱤᱫ ᱠᱟᱛᱷᱟ ᱱᱚᱰᱮ ᱞᱮ ᱞᱟᱹᱭ ᱥᱚᱫᱚᱨᱟ, ᱯᱩᱭᱞᱩ ᱨᱮ ᱚᱱᱟ ᱵᱷᱤᱰᱤᱭᱳ ᱨᱮᱱᱟᱜ ᱠᱚᱢᱮᱱᱴ ᱞᱮ ᱯᱟᱲᱦᱟᱣᱟ, ᱡᱟᱦᱟᱸ ᱵᱷᱤᱰᱤᱭᱳ ᱟᱯᱮ ᱠᱷᱩᱵ ᱫᱩᱞᱟᱹᱲ ᱯᱮ ᱮᱢᱟ, ᱠᱷᱩᱵ ᱯᱮ ᱧᱮᱞᱟ, ᱚᱱᱟ ᱵᱷᱤᱰᱤᱭᱳ ᱫᱚ A to Z ᱞᱮ ᱯᱟᱲᱦᱟᱣᱟ ᱵᱷᱟᱹᱜᱤ ᱧᱚᱜ᱾ ᱟᱨ ᱚᱠᱟ ᱵᱟᱯᱮ ᱧᱮᱞᱟ, ᱠᱚᱢ ᱧᱚᱜ ᱦᱚᱲ ᱠᱚ ᱧᱮᱞᱟ, ᱚᱱᱟ ᱠᱚᱫᱚ ᱛᱟᱭᱚᱢ ᱧᱚᱜ ᱞᱮ ᱯᱟᱲᱦᱟᱣᱟ᱾ ᱟᱞᱮ ᱦᱚᱸ ᱵᱳᱨᱤᱝ ᱞᱮ ᱵᱩᱡᱷᱟᱹᱣᱟ, ᱛᱟᱭᱚᱢ ᱧᱚᱜ ᱛᱮᱞᱮ ᱯᱟᱲᱦᱟᱣᱟ, ᱢᱮᱱᱠᱷᱟᱱ ᱞᱮ ᱯᱟᱲᱦᱟᱣ ᱜᱮᱭᱟ, ᱠᱤᱱᱛᱩ ᱛᱟᱭᱚᱢ ᱧᱚᱜ ᱛᱮ᱾ ᱛᱟᱭᱚᱢ ᱧᱚᱜ᱾ ᱟᱨ ᱚᱠᱟ ᱵᱟᱹᱲᱛᱤ ᱧᱚᱜ ᱯᱮ ᱧᱮᱞᱟ, ᱚᱱᱟ ᱫᱚ ᱢᱟᱲᱟᱝ ᱨᱮᱞᱮ ᱯᱟᱲᱦᱟᱣᱟ᱾ ᱦᱳᱭ᱾ ᱥᱮ ᱪᱮᱫ? ᱟᱪᱪᱷᱟ᱾ ᱚᱱᱟ ᱠᱷᱟᱹᱛᱤᱨ ᱚᱱᱠᱟᱱᱟᱜ, ᱟᱨ ᱡᱩᱫᱤ ᱡᱟᱦᱟᱸᱭ ᱠᱚ ᱠᱚᱢᱮᱱᱴ ᱨᱮ ᱟᱯᱮᱭᱟᱜ ᱠᱟᱛᱷᱟ ᱞᱟᱹᱭ ᱦᱩᱭᱩᱜ ᱫᱚᱨᱠᱟᱨ, ᱦᱳᱭ᱾ ᱩᱱᱠᱩ ᱠᱚᱫᱚ ᱡᱟᱦᱟᱸ ᱵᱷᱤᱰᱤᱭᱳ ᱨᱮ ᱡᱟᱹᱥᱛᱤ ᱵᱷᱤᱭᱩ ᱦᱩᱭ ᱠᱟᱱᱟ, ᱵᱷᱤᱭᱩ ᱦᱩᱭ ᱠᱟᱱᱟ, ᱚᱱᱟ ᱨᱮ ᱠᱚᱢᱮᱱᱴ ᱯᱮ ᱛᱟᱵᱚᱱ, ᱱᱤᱦᱟᱹᱛᱤ ᱟᱯᱮᱭᱟᱜ ᱯᱟᱲᱦᱟᱣ ᱟᱨ ᱦᱩᱭᱩᱜᱼᱟ᱾ ᱚᱱᱠᱟᱱᱟᱜ ᱵᱷᱤᱰᱤᱭᱳ ᱵᱷᱟᱹᱜᱤ ᱥᱮᱭᱟᱨ ᱯᱮ᱾ ᱥᱮᱭᱟᱨ ᱯᱮ᱾ ᱦᱳᱭ᱾ ᱵᱷᱟᱹᱜᱤ ᱧᱚᱜ ᱥᱮᱭᱟᱨ ᱯᱮ, ᱚᱠᱟ ᱠᱚ ᱵᱷᱟᱹᱜᱤ ᱯᱮ ᱠᱩᱥᱤᱭᱟᱜ ᱠᱟᱱᱟ ᱥᱮᱭᱟᱨ ᱯᱮ, ᱟᱨ ᱚᱱᱟ ᱨᱮ ᱠᱚᱢᱮᱱᱴ ᱯᱮ, ᱚᱱᱟ ᱠᱚᱫᱚ ᱱᱤᱦᱟᱹᱛ ᱞᱮ ᱯᱟᱲᱦᱟᱣᱟ᱾ ᱟᱹᱰᱤ ᱜᱟᱱ ᱠᱚᱢᱮᱱᱴ ᱦᱤᱡᱩᱜ ᱠᱟᱱᱟ, ᱛᱤᱱᱟᱹᱜ ᱞᱮ ᱫᱟᱲᱮᱭᱟᱜ ᱠᱟᱱᱟ ᱤᱱᱟᱹᱜ ᱞᱮ ᱠᱚᱵᱷᱚᱨᱮᱜᱼᱟ, ᱪᱮᱥᱴᱟᱭᱮᱫᱼᱟ ᱞᱮ ᱡᱷᱚᱛᱚ ᱠᱚᱵᱷᱚᱨ ᱵᱟᱠᱷᱨᱟ᱾ ᱟᱨ ᱡᱩᱫᱤ ᱵᱟᱞᱮ ᱫᱟᱲᱮᱭᱟᱜ ᱠᱟᱱ ᱜᱮᱭᱟ, ᱚᱱᱟ ᱵᱟᱠᱷᱨᱟ ᱢᱟ ᱤᱠᱟᱹ ᱞᱮ ᱠᱷᱚᱡᱚᱜᱼᱟ᱾ ᱟᱪᱪᱷᱟ, ᱟᱢ ᱫᱚ ᱜᱚᱲᱚᱢ ᱟᱹᱰᱤᱢ ᱮᱲᱮᱭᱟ, ᱱᱚᱜᱼᱚ ᱱᱚᱣᱟ ᱵᱷᱤᱰᱤᱭᱳ ᱪᱮᱛᱟᱱ ᱨᱮᱞᱮ ᱯᱟᱲᱦᱟᱣᱮᱫᱼᱟ ᱱᱤᱛᱚᱜ᱾ ᱟᱨ ᱱᱚᱣᱟ ᱵᱷᱤᱰᱤᱭᱳ ᱟᱞᱮ ᱦᱚᱸᱞᱮ ᱞᱟᱸᱜᱟ ᱤᱫᱤᱭᱮᱱᱟ᱾ ᱱᱚᱣᱟ ᱵᱷᱤᱰᱤᱭᱳ ᱯᱟᱲᱦᱟᱣ ᱢᱩᱪᱟᱹᱫ ᱯᱚᱨᱮ ᱜᱮ ᱛᱮᱦᱮᱧᱟᱜ ᱠᱚᱢᱮᱱᱴ ᱯᱟᱲᱦᱟᱣ ᱫᱚᱞᱮ ᱢᱩᱪᱟᱹᱫ ᱛᱟᱞᱮᱭᱟ᱾ ᱦᱳᱭ᱾ ᱛᱚ ᱟᱹᱰᱤᱜᱟᱱ ᱦᱚᱸ ᱚᱠᱛᱚ ᱦᱩᱭ ᱤᱫᱤᱭᱮᱱᱟ᱾ ᱴᱷᱤᱠ ᱜᱮᱭᱟ, ᱛᱚᱵᱮ ᱚᱠᱛᱚ ᱵᱟᱝ ᱵᱤᱞᱚᱢ ᱠᱟᱛᱮ ᱱᱚᱰᱮ ᱵᱚᱱ ᱮᱛᱚᱦᱚᱵ ᱞᱮᱜᱮ᱾ ᱟᱢ ᱫᱚ ᱜᱚᱲᱚᱢ ᱟᱹᱰᱤᱢ ᱮᱲᱮᱭᱟ᱾ ᱥᱚᱧᱡᱚᱭ ᱵᱚᱠᱥᱚᱨ, ᱫᱟᱫᱟ, ᱫᱟᱜ ᱮᱫᱟᱭ ᱥᱮ ᱵᱟᱝ ᱟᱯᱮ ᱥᱮᱫ ᱫᱚ? ᱟᱞᱮ ᱥᱮᱫ ᱢᱟ ᱫᱚᱢᱮ ᱫᱟᱜ ᱮᱫᱟᱭ᱾ ᱟᱨ ᱦᱤᱞᱤ, ᱯᱞᱤᱡᱽ ᱥᱚᱸᱰᱮ ᱨᱤᱯᱞᱟᱭ ᱵᱤᱱ, ᱮᱢ ᱵᱤᱱ ᱵᱮᱝᱜᱚᱞ ᱠᱷᱚᱱ᱾ ᱟᱪᱪᱷᱟ, ᱥᱚᱧᱡᱤᱛ ᱢᱩᱨᱢᱩ ᱵᱮᱝᱜᱚᱞ ᱠᱷᱚᱱ ᱠᱤᱱ ᱞᱟᱹᱭᱮᱫᱼᱟ᱾ ᱟᱪᱪᱷᱟ, ᱟᱹᱰᱤ ᱡᱳᱨᱮ ᱫᱟᱜ ᱠᱮᱜᱼᱟᱭ ᱟᱞᱮ ᱥᱮᱫ ᱦᱚᱸ ᱢᱤᱫ ᱚᱠᱛᱚ, ᱛᱤᱱᱟᱹᱜ ᱫᱤᱱ ᱢᱟᱲᱟᱝ ᱨᱮ ᱪᱚᱝ, ᱵᱟᱨᱥᱤᱧ ᱯᱮ ᱢᱟᱦᱟ ᱢᱟᱲᱟᱝ ᱨᱮ᱾ ᱨᱩᱢ ᱨᱮᱜᱮ ᱞᱮ ᱛᱟᱦᱮᱸ ᱨᱩᱢ ᱨᱮᱜᱮ ᱞᱮ ᱛᱟᱦᱮᱸ ᱞᱮᱱᱟ, ᱥᱩᱴᱤᱝ ᱦᱚᱸ ᱵᱟᱝ ᱜᱟᱱ ᱞᱮᱱᱟ᱾ ᱛᱚ ᱟᱯᱮ ᱥᱮᱫ ᱦᱚᱸ ᱚᱱᱠᱟ ᱜᱮ ᱫᱟᱜ ᱠᱟᱜᱼᱟᱭ᱾ ᱠᱷᱟᱹᱞᱤ ᱵᱷᱤᱰᱤᱭᱳ ᱥᱴᱚᱠ ᱛᱟᱦᱮᱸ ᱠᱟᱱᱟ ᱢᱮᱱᱛᱮ ᱟᱯᱮ ᱠᱚᱴᱷᱮᱱ ᱞᱮ ᱥᱮᱭᱟᱨ ᱫᱟᱲᱮᱭᱟᱫᱟ᱾ ᱟᱥᱤ ᱦᱟᱸᱥᱫᱟ, ᱫᱟᱫᱟ, ᱟᱹᱞᱤᱧᱟᱜ ᱴᱟᱭᱴᱮᱞ ᱟᱨ ᱯᱟᱨᱴ 2 ᱫᱟᱫᱟ ᱛᱤᱥ ᱵᱤᱱ ᱟᱹᱜᱩᱭᱟ? ᱟᱹᱰᱤ ᱱᱟᱯᱟᱭ ᱦᱩᱭᱩᱜ ᱠᱟᱱᱟ, ᱯᱟᱨᱴ 3 ᱟᱹᱜᱩᱭ ᱵᱤᱱ᱾ ᱴᱷᱤᱠ ᱜᱮᱭᱟ, ᱟᱹᱜᱩ ᱦᱩᱭᱩᱜᱼᱟ᱾ ᱟᱹᱜᱩ ᱦᱩᱭᱩᱜ ᱜᱮᱭᱟ᱾ ᱡᱚᱠᱷᱚᱱ ᱵᱤᱱ ᱞᱟᱹᱭᱮᱜᱼᱟ᱾ ᱥᱤᱵ ᱥᱚᱝᱠᱚᱨ ᱦᱮᱢᱵᱨᱚᱢ, ᱵᱟᱦᱟᱫᱩᱨ ᱫᱟᱫᱟ, ᱥᱟᱥᱟᱝ ᱪᱷᱟᱹᱰᱩᱭ ᱧᱩᱛᱩᱢ ᱛᱮ ᱢᱤᱫᱴᱟᱝ ᱵᱷᱤᱰᱤᱭᱳ ᱵᱮᱱᱟᱣ ᱵᱤᱱ᱾ ᱵᱮᱱᱟᱣ ᱦᱩᱭᱩᱜᱼᱟ᱾ ᱥᱟᱥᱟᱝ ᱪᱷᱟᱹᱰᱩᱭ, ᱱᱚᱣᱟ ᱫᱚ ᱥᱟᱶᱛᱟ ᱨᱮᱱᱟᱜ ᱢᱤᱫ ᱠᱟᱹᱦᱱᱤ ᱠᱟᱱ ᱜᱮᱭᱟ᱾ ᱦᱳᱭ, ᱦᱳᱭ, ᱦᱳᱭ᱾ ᱚᱱᱟ ᱤᱫᱤ ᱠᱟᱛᱮ ᱫᱚ ᱱᱤᱦᱟᱹᱛᱤ ᱵᱮᱱᱟᱣ ᱢᱟ ᱦᱩᱭᱩᱜ ᱜᱮᱭᱟ᱾ ᱜᱞᱳᱵᱟᱞ ᱜᱮᱢ ᱨᱮᱡᱽ᱾ ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱫᱟ, ᱥᱟᱹᱜᱤᱭᱟ ᱵᱮᱱ ᱥᱮ ᱪᱮᱫ ᱨᱟᱱᱩ ᱢᱟᱰᱟᱢ ᱡᱩᱫᱟᱹ ᱜᱮ ᱧᱮᱞᱚᱜ ᱠᱟᱱᱟᱭ? ᱡᱩᱫᱟᱹ ᱜᱮ ᱧᱮᱞᱚᱜ ᱠᱟᱱᱟ ᱢᱮᱱᱫᱚ ᱚᱠᱚᱭ ᱞᱮᱠᱟ? ᱨᱟᱱᱩ ᱫᱚ ᱥᱱᱮᱦᱟ ᱞᱮᱠᱟᱭ ᱧᱮᱞᱚᱜ ᱠᱟᱱᱟ, ᱥᱱᱮᱦᱟ ᱫᱚ ᱨᱟᱱᱩ ᱞᱮᱠᱟ, ᱚᱱᱠᱟ ᱥᱮ ᱚᱠᱟ ᱞᱮᱠᱟ? ᱟᱪᱪᱷᱟ, ᱦᱟᱺᱰᱤ ᱦᱚᱸ ᱨᱟᱱᱩ ᱞᱮᱠᱟ᱾ ᱦᱟᱺᱰᱤ ᱦᱚᱸ ᱨᱟᱱᱩ ᱞᱮᱠᱟ᱾ ᱠᱟᱞᱤᱪᱚᱨᱚᱱ ᱦᱮᱢᱵᱨᱚᱢ ᱱᱚᱰᱮ ᱠᱤᱱ ᱞᱟᱹᱭ ᱠᱮᱫᱟ, ᱟᱹᱞᱤᱧ ᱫᱚ ᱵᱟᱦᱟᱫᱩᱨ ᱫᱟ ᱟᱱᱫᱷᱟᱨᱤ ᱠᱷᱚᱱ ᱞᱤᱧ ᱢᱮᱱ ᱮᱫᱟ ᱡᱮ ᱟᱹᱵᱤᱱ ᱥᱟᱶ ᱨᱚᱜᱷᱩᱱᱟᱛᱷ ᱟᱨ ᱥᱱᱮᱦᱟ ᱟᱹᱛᱩ ᱫᱤᱥᱚᱢ ᱫᱚ ᱚᱠᱟᱨᱮ? ᱩᱱᱠᱤᱱᱟᱜ ᱥᱟᱹᱜᱟᱹᱭ ᱫᱚ ᱚᱠᱟ ᱞᱮᱠᱟᱱᱟ? ᱨᱚᱜᱷᱩᱱᱟᱛᱷ ᱢᱟ ᱦᱟᱸᱜ ᱟᱞᱮ ᱱᱚᱰᱮ ᱢᱟ ᱵᱟᱭ ᱢᱮᱥᱟᱜ ᱠᱟᱱᱟᱭ, ᱵᱟᱠᱚ ᱢᱮᱥᱟᱜ ᱠᱟᱱᱟ᱾ ᱨᱚᱜᱷᱩᱱᱟᱛᱷ ᱫᱚ ᱚᱠᱚᱭ ᱨᱚᱜᱷᱩᱱᱟᱛᱷ? ᱯᱟᱞᱮ ᱟᱯᱮ ᱥᱮᱫ ᱨᱚᱜᱷᱩᱱᱟᱛᱷ? ᱨᱚᱜᱷᱩᱱᱟᱛᱷ ᱟᱨ ᱥᱱᱮᱦᱟ, ᱨᱚᱜᱷᱩᱱᱟᱛᱷ ᱧᱩᱛᱩᱢ ᱦᱚᱲᱮᱢ ᱴᱷᱤᱠᱟᱹ ᱠᱟᱜ? ᱵᱟᱭ ᱴᱷᱤᱠᱟᱹ ᱠᱟᱜ ᱠᱚᱣᱟᱭ᱾ ᱛᱚ ᱥᱱᱮᱦᱟ ᱟᱨ ᱨᱚᱜᱷᱩᱱᱟᱛᱷ ᱥᱟᱹᱜᱟᱹᱭ ᱫᱚ ᱟᱞᱮ ᱵᱟᱞᱮ ᱞᱟᱹᱭ ᱫᱟᱲᱮᱭᱟᱜ ᱠᱟᱱᱟ, ᱤᱠᱟᱹ ᱞᱮ ᱠᱷᱚᱡᱚᱜᱼᱟ᱾ ᱨᱚᱜᱷᱩᱱᱟᱛᱷ ᱫᱚ ᱱᱚᱰᱮ ᱫᱚ ᱦᱟᱸᱜ ᱵᱟᱹᱱᱩᱜ ᱠᱟᱜ ᱠᱚᱣᱟ᱾ ᱟᱪᱪᱷᱟ, ᱫᱩᱠᱩ ᱦᱟᱸᱥᱫᱟ, ᱵᱟᱦᱟᱫᱩᱨ ᱫᱟ, ᱤᱭᱩᱴᱩᱵᱽ ᱨᱮ ᱥᱟᱱᱛᱟᱲᱤ ᱟᱛᱟ ᱪᱮᱫᱟᱜ ᱵᱟᱝ ᱦᱤᱡᱩᱜ ᱠᱟᱱᱟ? ᱟᱹᱞᱤᱧ ᱫᱚ ᱯᱩᱱᱮ ᱪᱟᱠᱚᱱ ᱠᱟᱹᱢᱤ ᱫᱤᱥᱚᱢ ᱠᱷᱚᱱ᱾ ᱟᱪᱪᱷᱟ᱾ ᱪᱟᱠᱚᱱ᱾ ᱥᱟᱱᱛᱟᱲᱤ ᱮᱰᱵᱷᱮᱴᱟᱭᱤᱡᱽ ᱪᱮᱫᱟᱜ ᱵᱟᱝ ᱦᱤᱡᱩᱜ ᱠᱟᱱᱟ, ᱚᱱᱟ ᱠᱤᱱ ᱞᱟᱹᱭᱮᱫᱼᱟ ᱤᱭᱩᱴᱩᱵᱽ ᱨᱮ᱾ ᱫᱩᱠᱩ ᱦᱟᱸᱥᱫᱟ, ᱯᱩᱱᱮ ᱪᱟᱠᱚᱱ ᱨᱮᱫᱚ ᱟᱹᱞᱤᱧ ᱞᱤᱧ ᱛᱟᱦᱮᱸ ᱠᱟᱱᱟ, ᱚᱸᱰᱮ ᱞᱤᱧ ᱪᱟᱹᱠᱨᱤᱭᱮᱫ ᱛᱟᱦᱮᱸᱫᱼᱟ᱾ ᱯᱩᱱᱮ ᱪᱟᱠᱚᱱ ᱨᱮ, ᱯᱩᱱᱮ ᱵᱷᱚᱥᱨᱤ ᱨᱮ, ᱯᱩᱱᱮ ᱪᱤᱧᱪᱩᱣᱟᱲ ᱨᱮ, ᱚᱱᱟ ᱠᱚᱨᱮ ᱫᱚᱞᱤᱧ ᱡᱚᱵᱽ ᱠᱟᱜᱼᱟ᱾ ᱟᱹᱞᱤᱧ ᱵᱤᱴᱮᱠ ᱯᱚᱨᱮ ᱞᱤᱧ ᱪᱟᱞᱟᱣ ᱞᱮᱱᱟ ᱪᱟᱹᱠᱨᱤ, ᱚᱱᱮ ᱟᱵᱚ ᱨᱤᱱᱰᱚᱨ ᱯᱨᱟᱭᱵᱷᱮᱴ ᱤᱱᱰᱤᱭᱟ ᱞᱤᱢᱤᱴᱮᱰ, ᱚᱱᱟ ᱯᱷᱮᱠᱴᱨᱤ ᱨᱮ, ᱵᱟᱡᱟᱡᱽ ᱯᱨᱟᱭᱵᱷᱮᱴ ᱞᱤᱢᱤᱴᱮᱰ, ᱚᱱᱟ ᱯᱷᱮᱠᱴᱨᱤ ᱨᱮ, ᱟᱨ ᱦᱩᱭᱩᱜ ᱠᱟᱱᱟ, ᱟᱨ ᱪᱮᱫ ᱠᱚᱭᱟ, ᱥᱴᱮᱱᱞᱤ ᱵᱞᱟᱠ ᱮᱱᱰ ᱰᱮᱠᱚᱨ, ᱚᱱᱟ ᱠᱳᱢᱯᱟᱱᱤ ᱨᱮ, ᱟᱨ ᱦᱩᱭᱩᱜ ᱠᱟᱱᱟ ᱵᱟᱡᱟᱡᱽ ᱨᱮᱞᱤᱧ ᱛᱟᱦᱮᱸ ᱠᱟᱱᱟ, ᱥᱴᱮᱱᱞᱤ, ᱛᱟᱨᱯᱚᱨᱮ ᱵᱚᱥ ᱦᱟᱭᱰᱨᱳᱞᱤᱠ ᱵᱨᱮᱠ ᱥᱤᱥᱴᱮᱢ ᱡᱟᱦᱟᱸ ᱠᱚ ᱵᱮᱱᱟᱣᱮᱫᱼᱟ, ᱚᱱᱟ ᱠᱳᱢᱯᱟᱱᱤ ᱞᱤᱧ ᱛᱟᱦᱮᱸ ᱠᱟᱱᱟ᱾ ᱡᱟᱹᱦᱩ, ᱯᱩᱱᱮ, ᱪᱟᱠᱚᱱ ᱮᱨᱤᱭᱟ ᱞᱤᱧ ᱛᱟᱦᱮᱸ ᱠᱟᱱᱟ, ᱵᱷᱚᱥᱨᱤ ᱮᱨᱤᱭᱟ ᱞᱤᱧ ᱛᱟᱦᱮᱸ ᱠᱟᱱᱟ, ᱯᱩᱨᱟᱹ ᱛᱟᱦᱮᱸ ᱠᱟᱛᱮᱫ ᱚᱸᱰᱮ ᱞᱤᱧ ᱪᱟᱹᱠᱨᱤᱭᱮᱫ ᱛᱟᱦᱮᱸᱫ᱾ ᱚᱸᱰᱮ ᱠᱷᱚᱡ ᱱᱩᱠᱤᱱ ᱠᱤᱱ ᱞᱟᱹᱭᱮᱫᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱚᱱᱟ ᱡᱟᱭᱜᱟ ᱞᱤᱧ ᱪᱟᱞᱟᱣ ᱠᱟᱱᱟ᱾ ᱟᱨ ᱤᱭᱩᱴᱩᱵᱽ ᱨᱮ ᱮᱰᱵᱷᱮᱴᱟᱭᱤᱡᱽ ᱪᱮᱫᱟᱜ ᱵᱟᱝ ᱦᱤᱡᱩᱜ ᱠᱟᱱᱟ? ᱤᱭᱩᱴᱩᱵᱽ ᱨᱮ ᱮᱰᱵᱷᱮᱴᱟᱭᱤᱡᱽ ᱫᱚ ᱦᱤᱡᱩᱜ ᱠᱟᱱᱟ, ᱵᱟᱝ ᱦᱤᱡᱩᱜ ᱫᱚ ᱵᱟᱝᱟ, ᱦᱤᱡᱩᱜ ᱠᱟᱱ ᱜᱮᱭᱟ᱾ ᱟᱪᱪᱷᱟ, ᱥᱚᱱᱛᱳᱥ ᱴᱩᱰᱩ ᱚᱯᱷᱤᱥᱤᱭᱟᱞ, ᱠᱩᱲᱤᱭᱟᱜ ᱫᱚ ᱯᱷᱤᱞᱤᱝ ᱜᱮ ᱵᱟᱹᱱᱩᱜᱼᱟ᱾ ᱱᱚᱣᱟ ᱡᱚ ᱟᱢ ᱫᱚ ᱜᱚᱲᱚᱢ ᱟᱹᱰᱤᱢ ᱮᱲᱮᱭᱟ, ᱱᱚᱣᱟ ᱨᱮᱠᱤᱱ ᱞᱟᱹᱭ ᱥᱚᱫᱚᱨ ᱠᱟᱜᱼᱟ ᱱᱚᱰᱮ, ᱠᱩᱲᱤᱭᱟᱜ ᱫᱚ ᱯᱷᱤᱞᱤᱝ ᱜᱮ ᱵᱟᱹᱱᱩᱜᱼᱟ᱾ ᱟᱹᱰᱤ ᱵᱮᱥ ᱠᱟᱛᱷᱟ ᱜᱮ, ᱱᱚᱣᱟ ᱵᱷᱤᱰᱤᱭᱳ ᱨᱮᱫᱚ ᱚᱱᱟ ᱜᱮ ᱦᱟᱸᱜ ᱞᱮ ᱞᱟᱹᱭ ᱥᱚᱫᱚᱨ ᱠᱟᱜᱼᱟ, ᱠᱩᱲᱤᱭᱟᱜ ᱯᱷᱤᱞᱤᱝ ᱵᱟᱹᱱᱩᱜᱼᱟ᱾ ᱟᱹᱞᱤᱧ ᱦᱟᱸᱜ ᱚᱸᱵᱟ ᱤᱠᱲᱩᱢ ᱟᱠᱟᱱᱟᱞᱤᱧ ᱢᱤᱫ ᱧᱤᱫᱟᱹ, ᱢᱮᱱᱠᱷᱟᱱ ᱱᱟᱹᱭ ᱫᱚᱭ ᱞᱟᱹᱭᱮᱫᱼᱟᱭ ᱡᱮ ᱤᱧ ᱫᱚ ᱵᱟᱹᱧ ᱵᱟᱰᱟᱭᱟ, ᱛᱤᱥᱤᱧ ᱞᱟᱹᱭᱟᱫ ᱵᱮᱱᱟ ᱛᱤᱥ ᱵᱟᱝ, ᱚᱱᱮ ᱚᱱᱠᱟᱭ ᱞᱟᱹᱭᱮᱫᱼᱟᱭ᱾ ᱛᱚ ᱚᱱᱟ ᱠᱷᱟᱹᱛᱤᱨ ᱟᱹᱞᱤᱧ ᱞᱤᱧ ᱯᱟᱜᱽᱞᱟ ᱟᱠᱟᱱᱟ, ᱞᱟᱥᱴ ᱨᱮ ᱤᱧ ᱠᱚ ᱚᱫᱷᱟᱣ ᱠᱟᱫᱤᱧᱟ, ᱤᱧ ᱛᱮᱜᱮ ᱫᱟᱜ ᱞᱤᱧ ᱡᱚᱢ ᱠᱟᱜᱼᱟ, ᱞᱟᱥᱴ ᱨᱮ ᱨᱟᱜ ᱨᱟᱜ ᱛᱤᱧ ᱩᱴᱷᱟᱹᱣ ᱟᱠᱟᱱᱟᱧ, ᱞᱟᱹᱭ ᱠᱟᱜᱼᱟ ᱢᱩᱪᱟᱹᱫ ᱨᱮ᱾ ᱟᱞᱚᱢ ᱨᱟᱜᱟ, ᱟᱢ ᱫᱚ ᱱᱤᱛᱚᱜ ᱫᱚ᱾ ᱟᱢ ᱫᱚ ᱜᱚᱲᱚᱢ ᱟᱹᱰᱤᱢ ᱮᱲᱮᱭᱟ, ᱟᱢ ᱫᱚ ᱜᱚᱲᱚᱢ ᱟᱹᱰᱤᱢ ᱮᱲᱮᱭᱟ᱾ ᱢᱟᱱᱮ ᱱᱚᱣᱟ ᱫᱚ ᱚᱱᱟ ᱪᱮᱫ ᱮᱢ ᱩᱭᱩᱝ ᱤᱧ ᱠᱟᱱᱟ, ᱚᱱᱟ ᱨᱮ ᱛᱟᱦᱮᱸ ᱠᱟᱱᱟ, ᱚᱱᱟ ᱛᱟᱦᱮᱸ ᱠᱟᱱᱟ ᱦᱮᱱᱟᱝ᱾ ᱚᱱᱟ ᱰᱟᱭᱞᱚᱜᱽ ᱞᱤᱧ ᱞᱟᱹᱭ ᱥᱚᱫᱚᱨ, ᱵᱟᱝ, ᱥᱟᱹᱨᱤ ᱫᱚ ᱵᱟᱝ, ᱚᱱᱟ ᱨᱮ ᱛᱟᱦᱮᱸ ᱠᱟᱱᱟ᱾ ᱟᱪᱪᱷᱟ, ᱴᱷᱤᱠ ᱜᱮᱭᱟ᱾ ᱱᱟᱹᱨᱲᱤ ᱠᱚ ᱵᱟᱹᱭᱥᱟᱹᱣᱮᱱ ᱛᱤᱧᱟ, ᱫᱟᱜ ᱠᱚᱦᱚᱸ ᱛᱮᱛᱟᱝ ᱠᱤᱫᱤᱧ, ᱫᱟᱜ ᱠᱚᱦᱚᱸ ᱵᱟᱹᱠᱤᱱ ᱟᱹᱜᱩ ᱠᱟᱜᱼᱟ᱾ ᱛᱮᱦᱮᱧᱟᱜ ᱠᱚᱢᱮᱱᱴ ᱫᱚ ᱯᱟᱞᱮ ᱟᱹᱰᱤ ᱵᱟᱹᱲᱛᱤᱭᱮᱱᱟ᱾ ᱛᱮᱦᱮᱧᱟᱜ ᱠᱚᱢᱮᱱᱴ ᱯᱟᱲᱦᱟᱣ ᱫᱚ ᱱᱚᱰᱮ ᱜᱮᱞᱮ ᱢᱩᱪᱟᱹᱫᱟ, ᱥᱮ ᱪᱮᱫ? ᱫᱚᱨᱠᱟᱨ ᱯᱟᱲᱟᱜᱼᱟ ᱯᱟᱨᱴ 2, ᱯᱟᱨᱴ 3 ᱦᱚᱸ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱦᱟᱸᱜ᱾ ᱛᱤᱱᱟᱹᱜ ᱦᱟᱸᱜ ᱡᱷᱟᱹᱞᱚᱜ ᱠᱟᱱᱟ ᱧᱮᱞ ᱦᱩᱭᱩᱜᱼᱟ᱾ ᱛᱚ ᱟᱨ ᱪᱮᱫ ᱠᱚ ᱟᱯᱮ ᱠᱚ ᱞᱟᱹᱭ ᱨᱮᱱᱟᱜ ᱦᱮᱱᱟᱜᱼᱟ? ᱦᱮᱸ? ᱪᱮᱫ ᱞᱟᱹᱭ ᱨᱮᱱᱟᱜ ᱢᱮᱱᱟᱜᱼᱟ ᱚᱱᱠᱟ ᱢᱟ? ᱱᱩᱠᱩ ᱫᱩᱲᱩᱵ ᱛᱮᱠᱚ ᱞᱟᱸᱜᱟᱭᱮᱱᱟ᱾ ᱤᱧ ᱫᱚ ᱫᱟᱜ ᱛᱮᱛᱟᱝ ᱛᱤᱧ ᱞᱟᱸᱜᱟᱭᱮᱱᱟ, ᱨᱚᱲ ᱛᱮᱦᱚᱸ ᱞᱟᱸᱜᱟ ᱠᱚ ᱵᱩᱡᱷᱟᱹᱣᱟ, ᱚᱱᱟ ᱠᱷᱟᱹᱛᱤᱨ ᱵᱷᱟᱥᱚᱱ ᱡᱚᱠᱷᱟᱜ ᱢᱟ ᱫᱟᱜ ᱠᱚᱠᱚ ᱧᱩᱭᱟ ᱛᱟᱞᱟᱨᱮ ᱛᱟᱞᱟᱨᱮ᱾ ᱦᱳᱭ᱾ ᱟᱨ ᱟᱢ ᱪᱮᱫ ᱞᱟᱹᱭ ᱨᱮᱱᱟᱜ ᱦᱮᱱᱟᱜᱼᱟ? ᱤᱧᱟᱹᱜ ᱞᱟᱹᱭ ᱨᱮᱱᱟᱜ ᱢᱮᱱᱟᱜᱼᱟ, ᱱᱤᱭᱟᱹ ᱫᱮᱠᱷᱟ ᱜᱮᱥᱮ ᱱᱚᱝᱠᱟ ᱵᱚ ᱯᱟᱲᱦᱟᱣ ᱠᱮᱜᱼᱟ, ᱦᱤᱡᱩᱜ ᱠᱟᱱ ᱥᱚᱱᱰᱮ ᱠᱚᱢᱮᱱᱴ ᱨᱮᱫᱚ ᱡᱮᱢᱚᱱ ᱱᱚᱰᱮ ᱵᱚᱰᱚᱡ ᱦᱟᱺᱰᱤ ᱵᱚ ᱟᱹᱜᱩ ᱠᱟᱜ ᱢᱟ᱾ ᱟᱪᱪᱷᱟ, ᱤᱱᱟᱹ ᱛᱤᱱ ᱨᱮᱜᱮ ᱵᱚ ᱛᱮᱛᱟᱝ ᱵᱚᱱᱟ, ᱩᱱ ᱨᱮᱜᱮ ᱰᱷᱚᱠ ᱰᱷᱚᱠ ᱟᱨ ᱵᱚᱱ ᱯᱟᱲᱦᱟᱣ ᱛᱟᱠᱚᱣᱟ᱾ ᱦᱳᱭ᱾ ᱟᱨ ᱤᱧ ᱢᱟ ᱰᱷᱮᱨ ᱜᱤᱧ ᱵᱟᱲᱟᱭᱟ ᱯᱟᱲᱦᱟᱣ ᱠᱚᱢᱟ ᱛᱟᱵᱚᱱ᱾ ᱴᱷᱤᱠ ᱜᱮᱭᱟ, ᱠᱟᱛᱷᱟ ᱠᱚ ᱟᱸᱡᱚᱢ ᱛᱟᱵᱚᱱ ᱯᱮ᱾ ᱟᱨ ᱛᱮᱦᱮᱧᱟᱜ ᱱᱚᱣᱟ ᱡᱟᱦᱟᱸ ᱠᱚᱢᱮᱱᱴ ᱯᱟᱲᱦᱟᱣ ᱚᱠᱚᱭ ᱠᱚᱣᱟᱜ ᱞᱮ ᱠᱚᱵᱷᱚᱨ ᱠᱟᱜᱼᱟ, ᱧᱮᱞ ᱛᱟᱵᱚᱱ ᱯᱮ ᱠᱩᱥᱤ ᱨᱟᱹᱥᱠᱟᱹ ᱠᱟᱛᱮ᱾ ᱚᱠᱚᱭ ᱠᱚᱣᱟᱜ ᱵᱟᱝ ᱠᱚᱵᱷᱚᱨ ᱟᱠᱟᱱᱟ, ᱟᱹᱲᱤᱥ ᱫᱚ ᱟᱞᱚᱯᱮ ᱟᱹᱲᱤᱥᱚᱜᱼᱟ᱾ ᱟᱞᱚᱯᱮ ᱟᱹᱲᱤᱥᱚᱜᱼᱟ᱾ ᱟᱞᱮ ᱦᱚᱸ ᱟᱯᱮ ᱞᱮᱠᱟᱱ ᱦᱚᱲ ᱜᱮ, ᱟᱞᱮ ᱠᱚᱢᱮᱰᱤ ᱴᱟᱭᱤᱯ ᱦᱚᱲ ᱠᱟᱱᱟᱞᱮ, ᱟᱞᱮ ᱞᱮ ᱵᱮᱱᱟᱣᱮᱫᱼᱟ ᱟᱯᱮ ᱨᱟᱹᱥᱠᱟᱹ ᱦᱚᱪᱚ ᱵᱟᱠᱷᱨᱟ᱾ ᱦᱳᱭ᱾ ᱟᱯᱮ ᱥᱤᱪᱩᱭᱮᱥᱚᱱ ᱩᱭᱦᱟᱹᱨ ᱯᱮ, ᱟᱯᱮ ᱴᱷᱮᱡ ᱡᱩᱫᱤ 50 ᱞᱳᱠ ᱯᱨᱚᱵᱞᱮᱢ ᱟᱹᱜᱩ ᱠᱟᱛᱮᱫ ᱠᱚ ᱦᱤᱡᱩᱜᱼᱟ, 50 ᱞᱳᱠᱟᱜ ᱯᱨᱚᱵᱞᱮᱢ ᱯᱮ ᱥᱚᱞᱵᱷ ᱫᱟᱲᱮᱭᱟᱜᱼᱟ? ᱵᱟᱝᱟ᱾ ᱵᱟᱝ ᱜᱟᱱᱚᱜᱼᱟ᱾ ᱡᱟᱦᱟᱸᱭᱟᱜ ᱱᱤᱦᱟᱹᱛᱤ ᱥᱚᱞᱵᱷ ᱫᱚᱨᱠᱟᱨ, ᱩᱱᱤᱭᱟᱜ ᱫᱚᱯᱮ ᱥᱚᱞᱵᱷ ᱫᱟᱲᱮᱭᱟᱜᱼᱟ᱾ ᱟᱨ ᱢᱤᱫᱴᱟᱝ ᱠᱟᱛᱷᱟ, ᱢᱤᱫ ᱫᱤᱱ ᱨᱮ ᱟᱯᱮ ᱚᱲᱟᱜ ᱨᱮ ᱫᱷᱚᱨᱚ ᱡᱮ 20 ᱞᱳᱠ ᱢᱟᱹᱞᱤᱠ ᱠᱚ ᱦᱤᱡᱩᱜᱼᱟ, ᱞᱟᱹᱭᱟ ᱠᱚ, "ᱮ ᱵᱚᱭᱦᱟ, ᱛᱮᱦᱮᱧ ᱡᱷᱟᱹᱱᱴᱤ ᱮᱴᱮᱫ ᱦᱮᱱᱟᱜᱼᱟ, ᱦᱤᱡᱩᱜ ᱢᱮ᱾" ᱟᱨ ᱢᱤᱫ ᱦᱚᱲᱮ ᱞᱟᱹᱭᱟ, "ᱤᱭᱟᱹ, ᱟᱞᱮ ᱚᱲᱟᱜ ᱨᱮ ᱛᱮᱦᱮᱧ ᱠᱟᱹᱴᱤᱡ ᱵᱤᱸᱰᱟᱹ ᱵᱚᱱ ᱫᱟᱞ ᱧᱚᱜᱟ᱾" ᱟᱨ ᱢᱤᱫ ᱦᱚᱲᱮ ᱞᱟᱹᱭᱟ, "ᱤᱭᱟᱹ, ᱦᱤᱡᱩᱜ ᱢᱮᱥᱮ, ᱚᱲᱟᱜ ᱵᱚᱱ ᱫᱟᱞᱚᱵᱟ᱾" ᱚᱠᱚᱭ ᱚᱲᱟᱜ ᱯᱮ ᱪᱟᱞᱟᱜᱼᱟ? ᱡᱚᱛᱚ ᱦᱚᱲ ᱡᱩᱫᱤ ᱠᱚ ᱢᱤᱫ ᱛᱮᱠᱚ ᱦᱚᱦᱚᱭᱟ᱾ ᱡᱟᱦᱟᱸᱭ ᱴᱷᱮᱱ ᱜᱮ ᱱᱤᱦᱟᱹᱛ ᱢᱤᱫ ᱦᱚᱲ ᱴᱷᱮᱱ᱾ ᱟᱜᱚ ᱯᱚᱪᱷᱚ ᱢᱟ ᱦᱩᱭᱩᱜ ᱜᱮᱭᱟ᱾ ᱦᱮᱸ᱾ ᱵᱚᱭᱦᱟ ᱟᱢ ᱴᱷᱮᱡ ᱫᱚ ᱛᱮᱦᱮᱧ, ᱜᱟᱯᱟ ᱫᱚ ᱟᱢ ᱴᱷᱮᱡ᱾ ᱦᱳᱭ᱾ ᱟᱯᱮᱭᱟᱜ ᱠᱟᱛᱷᱟ ᱜᱮ ᱞᱟᱹᱭ ᱯᱮ᱾ ᱚᱱᱠᱟ ᱜᱮ ᱟᱞᱮᱭᱟᱜ ᱥᱤᱪᱩᱭᱮᱥᱚᱱ᱾ ᱢᱤᱫ ᱫᱷᱟᱣ ᱨᱮᱯᱮ ᱠᱚᱢᱮᱱᱴ ᱮᱜᱼᱟ ᱦᱟᱡᱟᱨ ᱦᱟᱡᱟᱨ᱾ ᱟᱞᱮ ᱚᱠᱚᱭᱟᱜ ᱠᱚᱢᱮᱱᱴ ᱞᱮ ᱯᱟᱲᱦᱟᱣᱟ? ᱚᱱᱟ ᱠᱷᱟᱹᱛᱤᱨ ᱱᱤᱱᱟᱹᱜ ᱴᱟᱭᱤᱢ ᱵᱷᱤᱛᱤᱨ ᱨᱮ ᱡᱟᱦᱟᱸ ᱠᱚᱵᱷᱚᱨᱚᱜ ᱠᱟᱱᱟ, ᱤᱱᱟᱹᱜ ᱞᱮ ᱯᱟᱲᱦᱟᱣ ᱠᱟᱜᱼᱟ᱾ ᱡᱮ ᱚᱱᱟ ᱢᱮᱱᱛᱮ ᱵᱟᱞᱮ ᱯᱟᱲᱦᱟᱣᱟ, ᱟᱯᱮᱭᱟᱜ ᱦᱚᱸ ᱛᱤᱥ ᱪᱚᱝ ᱟᱞᱮᱭᱟᱜ ᱢᱮᱫ ᱢᱟᱲᱟᱝ ᱨᱮ ᱯᱟᱲᱟᱜᱼᱟ, ᱮᱱ ᱦᱤᱞᱳᱜ ᱞᱮ ᱯᱟᱲᱦᱟᱣᱟ᱾ ᱯᱟᱲᱦᱟᱣ ᱜᱮᱭᱟ᱾ ᱟᱹᱲᱤᱥ ᱨᱮᱱᱟᱜ ᱪᱮᱫ ᱦᱚᱸ ᱵᱟᱹᱱᱩᱜᱼᱟ᱾ ᱢᱟᱹᱱᱢᱤ ᱱᱚᱝᱠᱟ ᱜᱮ ᱠᱚᱢᱮᱱᱴ ᱛᱟᱵᱚᱱ ᱯᱮ᱾ ᱢᱟᱹᱱᱢᱤ ᱡᱚᱱᱚᱢ, ᱥᱩᱠ ᱯᱚᱨᱮ ᱫᱩᱠ, ᱫᱩᱠ ᱯᱚᱨᱮ ᱥᱩᱠ᱾ ᱦᱮᱡ ᱟᱠᱟᱱᱟ ᱵᱚᱱ ᱱᱚᱣᱟ ᱫᱷᱟᱹᱨᱛᱤ ᱯᱩᱨᱤ ᱛᱮ᱾ ᱛᱤᱱᱟᱹᱜ ᱫᱤᱱ ᱵᱟᱠᱷᱨᱟ ᱪᱚ ᱵᱚᱱ ᱦᱮᱡ ᱟᱠᱟᱱᱟ, 10 ᱵᱚᱪᱷᱚᱨ, 12 ᱵᱚᱪᱷᱚᱨ, 20 ᱵᱚᱪᱷᱚᱨ, 30 ᱵᱚᱪᱷᱚᱨ, 50 ᱵᱚᱪᱷᱚᱨ᱾ ᱤᱱᱟᱹ ᱯᱚᱨᱮ ᱵᱚᱱ ᱜᱩᱡᱩᱜᱼᱟ᱾ ᱜᱚᱡ ᱯᱚᱨᱮ ᱟᱢ ᱦᱟᱸᱜ ᱮᱢ ᱴᱷᱤᱠᱟᱹᱭᱤᱧᱟ, ᱱᱩᱭ ᱫᱚ ᱵᱟᱦᱟᱫᱩᱨ ᱫᱟᱭ ᱛᱟᱦᱮᱸ ᱠᱟᱱᱟᱭ ᱭᱟ, ᱵᱟᱦᱟᱫᱩᱨ ᱫᱟᱭ ᱫᱤᱥᱟᱹ ᱪᱟᱞᱟᱣ ᱧᱚᱜᱚᱜ ᱟᱵᱚᱱ᱾ ᱭᱟ, ᱤᱧ ᱢᱟᱧ ᱜᱚᱡ ᱠᱷᱚᱱ ᱦᱮᱡ ᱠᱟᱛᱮ ᱫᱚ ᱚᱠᱟᱨᱮ ᱯᱮ ᱧᱟᱢᱤᱧᱟ? ᱚᱱᱟ ᱠᱷᱟᱹᱛᱤᱨ ᱵᱟᱧᱪᱟᱣ ᱵᱷᱳᱨ ᱜᱮ ᱞᱟᱸᱫᱟ ᱞᱟᱯᱟᱱᱫᱟ᱾ ᱜᱚᱡ ᱯᱚᱨᱮ ᱫᱚ ᱤᱧ ᱦᱚᱸ ᱵᱟᱯᱮ ᱧᱟᱢᱤᱧᱟ, ᱤᱧᱟᱹᱜ ᱡᱟᱝ ᱦᱚᱸ ᱯᱟᱱᱛᱮ ᱛᱮ ᱵᱟᱯᱮ ᱧᱟᱢᱟ, ᱛᱚᱨᱚᱡ ᱦᱚᱸ ᱵᱟᱯᱮ ᱧᱟᱢᱟ, ᱚᱴᱟᱝ ᱪᱟᱵᱟᱜᱼᱟ᱾ ᱚᱴᱟᱝ ᱪᱟᱵᱟᱜᱼᱟ᱾ ᱚᱱᱟ ᱠᱷᱟᱹᱛᱤᱨ ᱡᱤᱣᱤᱫ ᱵᱷᱳᱨ ᱜᱮ ᱨᱟᱹᱥᱠᱟᱹᱭ ᱢᱮ ᱵᱚᱭᱦᱟ, ᱨᱚᱢᱚᱡᱽ ᱢᱮ ᱵᱚᱭᱦᱟ᱾ ᱜᱩᱡᱩᱜ ᱯᱚᱨᱮ ᱫᱚ ᱚᱠᱚᱭ ᱚᱠᱟᱨᱮ ᱵᱟᱵᱚᱱ ᱴᱷᱤᱠᱟᱹ ᱫᱟᱲᱮᱭᱟᱜᱼᱟ᱾ ᱤᱱᱟᱹ ᱯᱚᱨᱮ ᱡᱟᱱᱟᱢ ᱵᱚᱱ ᱧᱟᱢᱟ ᱥᱮ ᱵᱟᱝᱟ, ᱞᱟᱹᱭᱟᱠᱚ ᱟᱨᱦᱚᱸ ᱡᱟᱱᱟᱢ ᱦᱮᱱᱟᱜᱼᱟ, ᱚᱱᱟ ᱫᱚ ᱚᱠᱚᱭ ᱧᱮᱞ ᱛᱤᱭᱳᱜ ᱠᱟᱜᱼᱟ? ᱚᱠᱚᱭ ᱧᱮᱞ ᱟᱠᱟᱫ? ᱤᱧ ᱫᱚ ᱵᱟᱹᱧ ᱯᱟᱹᱛᱭᱟᱹᱜᱼᱟ᱾ ᱚᱱᱟ ᱠᱷᱟᱹᱛᱤᱨ ᱵᱟᱧᱪᱟᱣ ᱵᱷᱳᱨ ᱡᱟᱦᱟᱸ ᱛᱤᱥ ᱵᱚᱱ ᱧᱮᱯᱮᱞᱟ, ᱨᱚᱯᱚᱲᱟᱵᱚᱱ, ᱨᱟᱹᱥᱠᱟᱹ ᱛᱮ ᱨᱚᱲᱟᱭ ᱢᱮ, ᱨᱟᱹᱥᱠᱟᱹ ᱛᱮ ᱞᱟᱸᱫᱟ ᱫᱟᱨᱟᱢᱟᱭ ᱢᱮ, ᱚᱱᱟᱜᱮ ᱢᱟᱹᱱᱢᱤ ᱡᱤᱵᱚᱱ ᱨᱮᱱᱟᱜ ᱥᱩᱠ ᱫᱚ᱾ ᱥᱟᱹᱨᱤᱜᱮ ᱵᱚᱭᱦᱟ, ᱛᱟᱲᱟᱢ ᱛᱩᱞᱩᱡ ᱱᱤᱛ ᱦᱚᱸᱞᱮ ᱵᱮᱨᱮᱫᱼᱟ, ᱯᱟᱞᱮ ᱪᱚᱝ ᱚᱸᱰᱮ ᱟᱫᱷᱲᱟᱣ ᱛᱮᱞᱮ ᱜᱩᱡᱩᱜᱼᱟ, ᱴᱷᱤᱠᱟᱹᱬ ᱵᱟᱹᱱᱩᱜᱼᱟ᱾ ᱟᱯᱮ ᱦᱚᱸ ᱚᱲᱟᱜ ᱠᱷᱚᱡ ᱯᱮ ᱩᱰᱩᱠ ᱟᱠᱟᱱᱟ, ᱵᱮᱥ ᱜᱮ ᱨᱩᱣᱟᱹᱲ ᱟᱯᱮ ᱥᱮ ᱵᱟᱝ, ᱜᱮᱨᱮᱱᱴᱤ ᱵᱟᱹᱱᱩᱜᱼᱟ᱾ ᱜᱩᱡᱩᱜ ᱠᱟᱛᱷᱟ ᱵᱟᱝ ᱞᱟᱹᱭᱚᱜᱚᱜᱼᱟ, ᱚᱱᱟ ᱠᱷᱟᱹᱛᱤᱨ ᱞᱟᱹᱭ ᱞᱮᱠᱷᱟᱱ ᱟᱹᱰᱤ ᱜᱟᱱ ᱠᱟᱛᱷᱟ ᱞᱟᱹᱭᱚᱜᱚᱜᱼᱟ᱾ ᱢᱟ ᱛᱚᱵᱮ ᱵᱟᱹᱲᱛᱤ ᱠᱟᱛᱷᱟ ᱵᱟᱝ ᱞᱟᱹᱭ ᱠᱟᱛᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾